ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱠᱤᱪᱷᱩ ᱫᱤᱱ ᱞᱟᱦᱟᱨᱮ ᱤᱞᱮᱠᱥᱚᱱ ᱨᱤᱞᱮᱴᱮᱰ ᱵᱷᱤᱰᱤᱭᱳ ᱟᱭᱢᱟ ᱜᱟᱱᱤᱧ ᱟᱲᱟᱜ ᱞᱮᱜᱼᱟ, ᱛᱚ ᱟᱹᱰᱤᱜᱟᱱ ᱟᱹᱰᱤ ᱵᱷᱟᱹᱜᱤ ᱵᱷᱟᱹᱜᱤ ᱨᱮᱥᱯᱚᱱᱥ ᱧᱟᱢ ᱟᱠᱟᱱᱟ, ᱪᱮᱫᱟᱜ ᱥᱮ ᱱᱤᱛᱚᱜ ᱫᱚ ᱤᱞᱮᱠᱥᱚᱱ ᱢᱚᱦᱚᱞ ᱪᱟᱹᱞᱩ ᱟᱠᱟᱱᱟ᱾ ᱠᱤᱪᱷᱩ ᱜᱟᱱ ᱦᱚᱲ ᱤᱧ ᱠᱚ ᱠᱚᱱᱴᱟᱠᱴ ᱠᱟᱫᱤᱧᱟ, ᱠᱩᱠᱞᱤ ᱠᱚ ᱫᱚᱦᱚ ᱠᱟᱜᱼᱟ ᱡᱮ ᱚᱠᱟ ᱞᱮᱠᱟᱱ ᱦᱚᱲ ᱵᱷᱳᱴ ᱵᱚᱱ ᱮᱢᱟᱭᱟ, ᱚᱠᱚᱭ ᱦᱚᱲ ᱴᱷᱮᱡ ᱪᱟᱞᱟᱜ ᱠᱷᱟᱱ ᱫᱚ ᱟᱵᱚᱣᱟᱜ ᱵᱷᱳᱴ ᱴᱷᱤᱠ ᱦᱚᱲ ᱴᱷᱮᱡ ᱪᱟᱞᱟᱜᱼᱟ ᱢᱮᱱᱛᱮ ᱵᱚᱱ ᱵᱷᱟᱹᱵᱤ ᱫᱟᱲᱮᱭᱟᱜᱼᱟ᱾ ᱛᱚ ᱱᱚᱣᱟ ᱞᱮᱠᱟᱱᱟᱜ ᱠᱩᱠᱞᱤ ᱨᱮᱱᱟᱜ ᱛᱮᱞᱟ ᱦᱟᱸᱜ ᱱᱚᱣᱟ ᱵᱷᱤᱰᱤᱭᱳ ᱨᱤᱧ ᱞᱟᱹᱭ ᱥᱚᱫᱚᱨᱟ᱾ ᱚᱱᱟ ᱥᱟᱞᱟᱜ ᱛᱮ ᱟᱵᱚᱣᱟᱜ ᱯᱟᱨᱴᱤ ᱫᱚ ᱚᱠᱟ ᱠᱟᱱᱟ, ᱥᱟᱱᱛᱟᱲ ᱦᱚᱲᱟᱜ ᱯᱟᱨᱴᱤ ᱚᱠᱟ ᱠᱟᱱᱟ, ᱚᱱᱟ ᱦᱚᱸ ᱵᱷᱟᱹᱜᱤ ᱧᱚᱜ ᱵᱚᱱ ᱴᱷᱤᱠᱟᱹᱭᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞᱟ, ᱡᱷᱚᱛᱚ ᱨᱚᱠᱚᱢ ᱠᱟᱛᱷᱟ ᱵᱚᱱ ᱵᱟᱰᱟᱭ ᱫᱟᱲᱮᱭᱟᱜᱼᱟ᱾ ᱯᱩᱭᱞᱩ ᱢᱟ ᱱᱚᱣᱟ ᱠᱟᱛᱷᱟᱧ ᱞᱟᱹᱭᱟ, ᱟᱵᱚ ᱫᱚ ᱱᱤᱭᱟᱹ ᱫᱷᱟᱣ ᱫᱚ ᱨᱮᱸᱜᱮᱡ ᱦᱚᱲ ᱵᱷᱳᱴ ᱵᱚᱱ ᱮᱢᱟ ᱠᱚᱣᱟ᱾ ᱡᱟᱦᱟᱸᱭ ᱠᱮᱱᱰᱤᱰᱮᱴ ᱨᱮᱸᱜᱮᱡ ᱦᱚᱲᱮ ᱛᱤᱸᱜᱩ ᱠᱚᱜᱼᱟᱭ, ᱩᱱᱤ ᱵᱚᱱ ᱮᱢᱟᱭᱟ ᱵᱷᱳᱴ᱾ ᱟᱵᱚ ᱵᱚᱱ ᱞᱟᱹᱭᱟ ᱨᱮᱸᱜᱮᱡ ᱦᱚᱲ ᱫᱚ ᱪᱤᱠᱟᱹ ᱵᱚᱱ ᱴᱷᱤᱠᱟᱹᱭᱟ? ᱦᱚᱸ, ᱴᱷᱤᱠᱟᱹ ᱫᱟᱲᱮᱭᱟᱜᱼᱟ ᱵᱚᱱ᱾ ᱟᱠᱚ ᱚᱲᱟᱜ ᱵᱚᱱ ᱪᱟᱞᱟᱜᱼᱟ, ᱟᱵᱚ ᱮᱨᱤᱭᱟ ᱨᱤᱱᱤᱡ ᱱᱮᱛᱟ ᱠᱟᱱᱟᱭ, ᱟᱵᱚ ᱡᱩᱫᱤ ᱵᱚᱱ ᱪᱟᱦᱟᱣᱟ ᱟᱠᱚ ᱚᱲᱟᱜ ᱵᱟᱝ ᱵᱚᱱ ᱥᱮᱴᱮᱨ ᱫᱟᱲᱮᱭᱟᱜᱼᱟ? ᱥᱮᱴᱮᱨ ᱫᱟᱲᱮᱭᱟᱜᱼᱟ ᱵᱚᱱ᱾ ᱟᱠᱚ ᱚᱲᱟᱜ ᱵᱚᱱ ᱪᱟᱞᱟᱜᱼᱟ, ᱚᱲᱟᱜ ᱪᱟᱞᱟᱣ ᱠᱟᱛᱮ ᱚᱲᱟᱜ ᱵᱚᱱ ᱧᱮᱞᱟ, ᱚᱠᱟ ᱞᱮᱠᱟᱱ ᱚᱲᱟᱜ ᱛᱟᱠᱚ, ᱛᱤᱱᱟᱹᱜ ᱴᱟᱠᱟ ᱨᱤᱱᱤᱡ ᱢᱟᱹᱞᱤᱠ ᱠᱟᱱᱟᱭ, ᱴᱷᱤᱠᱟᱹ ᱫᱟᱲᱮᱭᱟᱜᱼᱟ ᱵᱚᱱ ᱚᱸᱰᱮ ᱠᱷᱚᱡ ᱜᱮ ᱱᱩᱭ ᱴᱷᱮᱡ ᱛᱤᱱᱟᱹᱜ ᱴᱟᱠᱟ ᱢᱮᱱᱟᱜ ᱠᱟᱜᱼᱟ᱾ ᱛᱚ ᱚᱸᱰᱮ ᱠᱷᱚᱡ ᱜᱮᱵᱚᱱ ᱪᱩᱡᱽ ᱠᱚᱣᱟ ᱡᱮ ᱨᱮᱸᱜᱮᱡ ᱦᱚᱲ ᱥᱮ ᱠᱤᱥᱟᱹᱬ ᱦᱚᱲ ᱵᱷᱳᱴ ᱵᱚᱱ ᱮᱢᱟᱭᱟ᱾ ᱛᱚ ᱨᱮᱸᱜᱮᱡ ᱦᱚᱲ ᱵᱷᱳᱴ ᱵᱚᱱ ᱮᱢᱟᱭᱟ᱾ ᱨᱮᱸᱜᱮᱡ ᱦᱚᱲ ᱫᱚ ᱱᱚᱣᱟ ᱠᱷᱟᱹᱛᱤᱨ ᱵᱷᱳᱴ ᱮᱢ ᱫᱩᱧ ᱞᱟᱹᱭᱮᱜᱼᱟ, ᱡᱩᱫᱤ ᱨᱮᱸᱜᱮᱡ ᱦᱚᱲ ᱵᱷᱳᱴ ᱵᱚᱱ ᱮᱢᱟᱭ ᱠᱟᱱᱟ ᱟᱨ ᱩᱱᱤ ᱡᱩᱫᱤ ᱛᱟᱭᱚᱢ ᱵᱤᱫᱟᱹᱞᱮ ᱜᱚᱨᱫᱟᱨᱤᱭᱮᱜᱼᱟᱭ, ᱛᱚᱵᱮ ᱩᱱᱤ ᱡᱩᱫᱤ ᱞᱟᱠᱷ ᱴᱟᱠᱟ ᱨᱤᱱᱤᱡ ᱦᱚᱲ ᱠᱟᱱᱟᱭ, ᱛᱚᱵᱮ ᱫᱚ ᱩᱱᱤ ᱠᱷᱩᱵ ᱡᱳᱨ ᱨᱮ ᱞᱟᱠᱷ ᱰᱚᱵᱚᱞ ᱥᱟᱱᱟᱭᱟ᱾ ᱩᱱᱤ ᱡᱩᱫᱤ 1 ᱞᱟᱠᱷ ᱴᱟᱠᱟ ᱨᱤᱱᱤᱡ ᱦᱚᱲ ᱠᱟᱱᱟᱭ, ᱛᱚᱵᱮ ᱫᱚ ᱩᱱᱤ ᱪᱤᱠᱟᱹᱛᱮ ᱟᱡᱟᱜ ᱴᱟᱠᱟ 2 ᱞᱟᱠᱷᱚᱜᱼᱟ, ᱚᱱᱟ ᱵᱟᱠᱷᱨᱟᱭ ᱩᱭᱦᱟᱹᱨᱟᱭ ᱩᱱᱤ ᱫᱚ᱾ ᱛᱟᱨ ᱢᱟᱱᱮ ᱞᱟᱠᱷ ᱨᱮᱜᱮ ᱩᱱᱤ ᱫᱚᱭ ᱛᱟᱦᱮᱱᱟᱭ᱾ ᱟᱨ ᱡᱩᱫᱤ ᱠᱤᱥᱟᱹᱬ ᱦᱚᱲ ᱢᱤᱫᱴᱟᱝ ᱵᱷᱳᱴ ᱵᱚᱱ ᱮᱢᱟᱭ ᱠᱟᱱᱟ, ᱩᱱᱤ ᱡᱩᱫᱤ 1 ᱠᱳᱴᱤ ᱨᱤᱱᱤᱡ ᱦᱚᱲ ᱠᱟᱱᱟᱭ, ᱛᱚᱵᱮ ᱫᱚ ᱩᱱᱤ ᱡᱟᱦᱟᱸ ᱴᱟᱠᱟᱭ ᱡᱚᱢᱟᱭ, ᱩᱱᱤ ᱫᱚ ᱠᱳᱴᱤ ᱨᱮᱜᱮᱭ ᱡᱚᱢᱟᱭ᱾ ᱢᱟᱱᱮ 1 ᱠᱳᱴᱤ ᱨᱤᱱᱤᱡ ᱦᱚᱲ ᱠᱟᱱ ᱠᱷᱟᱱ ᱩᱱᱤ ᱫᱚ ᱪᱤᱠᱟᱹᱛᱮ 1 ᱠᱳᱴᱤ ᱴᱟᱠᱟ ᱫᱚ 2 ᱠᱳᱴᱤᱜ ᱛᱟᱭᱟ, ᱚᱱᱟᱭ ᱩᱭᱦᱟᱹᱨᱟᱭ᱾ ᱢᱮᱱᱫᱚ ᱠᱤᱥᱟᱹᱬ ᱦᱚᱲ ᱟᱨ ᱨᱮᱸᱜᱮᱡ ᱦᱚᱲ ᱡᱩᱫᱤ ᱵᱟᱱᱟ ᱦᱚᱲ ᱜᱮ ᱡᱩᱫᱤ ᱴᱟᱠᱟ ᱡᱚᱢ ᱵᱟᱞᱟ ᱠᱤᱱ ᱚᱰᱚᱠᱚᱜᱼᱟ, ᱛᱚᱵᱮ ᱫᱚ ᱵᱟᱹᱲᱛᱤ ᱴᱟᱠᱟ ᱫᱚ ᱠᱤᱥᱟᱹᱬ ᱦᱚᱲ ᱜᱮᱭ ᱡᱚᱢᱟᱭ, ᱠᱚᱢ ᱴᱟᱠᱟ ᱨᱮᱸᱜᱮᱡ ᱦᱚᱲᱮ ᱡᱚᱢᱟᱭ᱾ ᱚᱱᱟ ᱠᱷᱟᱹᱛᱤᱨ ᱨᱮᱸᱜᱮᱡ ᱦᱚᱲ ᱵᱷᱳᱴ ᱮᱢ ᱫᱩᱧ ᱞᱟᱹᱭᱮᱜᱼᱟ, ᱯᱩᱭᱞᱩ ᱠᱟᱛᱷᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱨᱮᱸᱜᱮᱡ ᱦᱚᱲ ᱜᱮ ᱨᱮᱸᱜᱮᱡ ᱦᱚᱲᱟᱜ ᱫᱩᱠ ᱫᱚᱭ ᱵᱩᱡᱷᱟᱹᱣ ᱫᱟᱲᱮᱭᱟᱜᱼᱟᱭ᱾ ᱨᱮᱸᱜᱮᱡ ᱦᱚᱲ ᱫᱚ ᱪᱤᱠᱟᱹᱛᱮ ᱫᱩᱠᱮ ᱵᱩᱡᱷᱟᱹᱣ ᱫᱟᱲᱮᱭᱟᱜᱼᱟ? ᱧᱮᱞ ᱯᱮ, ᱟᱵᱚ ᱥᱟᱶᱛᱟ ᱨᱮᱱ ᱦᱚᱲ ᱵᱚᱱ ᱧᱮᱞ ᱫᱟᱲᱮᱭᱟᱠᱚ ᱠᱟᱱᱟ, ᱠᱤᱥᱟᱹᱬ ᱦᱚᱲᱤᱡ ᱦᱚᱯᱚᱱ ᱮᱨᱟ ᱫᱚ ᱠᱤᱥᱟᱹᱬ ᱦᱚᱲ ᱴᱷᱮᱡ ᱠᱚ ᱡᱟᱶᱟᱭᱟ, ᱠᱤᱥᱟᱹᱬ ᱦᱚᱲᱤᱡ ᱦᱚᱯᱚᱱ ᱫᱚ ᱠᱤᱥᱟᱹᱬ ᱦᱚᱲᱤᱡ ᱦᱚᱯᱚᱱ ᱮᱨᱟ ᱴᱷᱮᱡ ᱜᱮᱠᱚ ᱡᱟᱶᱟᱭᱟ, ᱨᱮᱸᱜᱮᱡ ᱦᱚᱲ ᱫᱚ ᱨᱮᱸᱜᱮᱡ ᱦᱚᱲ ᱜᱮᱠᱚ ᱵᱟᱯᱞᱟᱜᱼᱟ᱾ ᱱᱚᱜᱼᱚ ᱱᱚᱝᱠᱟ ᱥᱤᱥᱴᱮᱢ ᱦᱚᱸ ᱪᱟᱹᱞᱩ ᱟᱠᱟᱱᱟ᱾ ᱠᱤᱥᱟᱹᱬ ᱨᱮᱸᱜᱮᱡ ᱠᱚᱢᱵᱤᱱᱮᱥᱚᱱ ᱫᱚ ᱠᱷᱩᱵ ᱠᱚᱢ ᱢᱮᱱᱟᱜ ᱠᱟᱜᱼᱟ᱾ ᱚᱱᱟ ᱠᱷᱟᱹᱛᱤᱨ ᱨᱮᱸᱜᱮᱡ ᱦᱚᱲ ᱵᱷᱳᱴ ᱠᱟᱛᱷᱟ ᱫᱚᱧ ᱞᱟᱹᱭᱮᱜᱼᱟ᱾ ᱨᱮᱸᱜᱮᱡ ᱦᱚᱲ ᱫᱚ ᱨᱮᱸᱜᱮᱡ ᱦᱚᱲᱟᱜ ᱫᱩᱠ ᱫᱚᱭ ᱵᱩᱡᱷᱟᱹᱣ ᱫᱟᱲᱮᱭᱟᱜᱼᱟᱭ, ᱨᱮᱸᱜᱮᱡ ᱦᱚᱲ ᱱᱮᱛᱟ ᱫᱚ᱾ ᱛᱚ ᱱᱚᱣᱟ ᱦᱩᱭᱱᱟ ᱠᱤᱥᱟᱹᱬ ᱨᱮᱸᱜᱮᱡ ᱠᱟᱛᱷᱟ᱾ ᱛᱟᱯᱚᱨᱮ ᱟᱨ ᱢᱤᱫᱴᱟᱝ ᱯᱚᱭᱮᱱᱴ ᱵᱚᱱ ᱧᱮᱞᱟ, ᱚᱠᱚᱭ ᱵᱟᱹᱲᱛᱤ ᱚᱞ ᱟᱠᱟᱱᱟᱭ᱾ ᱩᱱᱤ ᱮᱠ ᱨᱮᱢᱟ ᱨᱮᱸᱜᱮᱡ ᱦᱚᱲᱮ ᱦᱩᱭ ᱠᱚᱜᱼᱟᱭ, ᱛᱟᱯᱚᱨᱮ ᱚᱞ ᱵᱚᱱ ᱧᱮᱞᱟ ᱚᱠᱚᱭ ᱵᱟᱹᱲᱛᱤ ᱚᱞ ᱟᱠᱟᱱᱟᱭ᱾ ᱡᱩᱫᱤ ᱠᱤᱥᱟᱹᱬ ᱦᱚᱲ ᱦᱩᱭ ᱠᱟᱛᱮᱫ ᱱᱩᱭᱮ ᱚᱞ ᱠᱚᱜᱼᱟᱭ +2 ᱟᱨ ᱵᱟᱝ ᱜᱨᱮᱡᱩᱭᱮᱥᱚᱱ, ᱱᱟᱹᱭ ᱡᱩᱫᱤ ᱨᱮᱸᱜᱮᱡ ᱦᱚᱲ ᱦᱩᱭ ᱠᱟᱛᱮᱫ +2 ᱠᱷᱚᱡ, ᱜᱨᱮᱡᱩᱭᱮᱥᱚᱱ ᱠᱷᱚᱡ ᱟᱨᱦᱚᱸ ᱡᱩᱫᱤ ᱪᱮᱛᱟᱱᱮ ᱚᱞ ᱟᱠᱟᱱᱟ, ᱛᱚᱵᱮ ᱫᱚ ᱱᱩᱭ ᱜᱮᱵᱚᱱ ᱪᱩᱡᱮᱭᱟ ᱰᱮᱯᱷᱤᱱᱮᱴᱞᱤ᱾ ᱪᱮᱫᱟᱜ ᱥᱮ ᱨᱮᱸᱜᱮᱡ ᱦᱚᱲ ᱦᱤᱥᱟᱹᱵ ᱛᱮ ᱩᱱᱤ ᱥᱳᱥᱟᱭᱴᱤ ᱨᱮᱱᱟᱜ ᱠᱟᱛᱷᱟ ᱦᱚᱸᱭ ᱵᱟᱰᱟᱭ ᱠᱟᱜᱼᱟᱭ, ᱟᱨ ᱤᱱᱟᱹ ᱥᱟᱞᱟᱜ ᱛᱮ ᱟᱡ ᱚᱱᱟ ᱚᱞ ᱯᱟᱲᱦᱟᱣ ᱤᱫᱤ ᱠᱟᱛᱮᱫ ᱚᱱᱟ ᱦᱚᱸᱭ ᱵᱟᱰᱟᱭ ᱠᱟᱜᱼᱟᱭ, ᱩᱱᱤ ᱴᱷᱮᱡ ᱵᱷᱟᱹᱜᱤ ᱱᱚᱞᱮᱡᱽ ᱢᱮᱱᱟᱜ ᱠᱟᱜᱼᱟ, ᱩᱱᱤ ᱛᱚᱵᱮ ᱵᱷᱟᱹᱜᱤ ᱧᱚᱜ ᱟᱵᱚᱣᱟᱜ ᱫᱩᱠᱮ ᱵᱩᱡᱷᱟᱹᱣ ᱫᱟᱲᱮᱭᱟᱜᱼᱟᱭ᱾ ᱛᱚ ᱱᱚᱜᱼᱚᱭ ᱱᱚᱣᱟ ᱠᱷᱟᱹᱛᱤᱨ ᱤᱧ ᱞᱟᱹᱭᱮᱫᱼᱟ, ᱯᱩᱭᱞᱩ ᱯᱚᱭᱮᱱᱴ ᱦᱩᱭᱩᱜ ᱠᱟᱱᱟ ᱨᱮᱸᱜᱮᱡ ᱦᱚᱲ, ᱫᱩᱥᱨᱟᱹ ᱯᱚᱭᱮᱱᱴ ᱦᱩᱭᱩᱜ ᱠᱟᱱᱟ ᱩᱱᱤ ᱛᱤᱱᱟᱹᱜ ᱮ ᱚᱞ ᱠᱟᱜᱼᱟᱭ᱾ ᱡᱩᱫᱤ ᱚᱞ ᱰᱷᱮᱨ ᱛᱟᱭᱟ ᱟᱨ ᱨᱮᱸᱜᱮᱡ ᱜᱮᱭᱟᱭ, ᱛᱚᱵᱮ ᱫᱚ ᱩᱱᱤ ᱦᱚᱲ ᱵᱚᱱ ᱵᱟᱪᱷᱟᱣᱮᱭᱟ᱾ ᱟᱨ ᱴᱟᱠᱟ ᱡᱚᱢ ᱠᱟᱛᱷᱟ ᱢᱟ ᱚᱱᱮ ᱚᱱᱠᱟᱧ ᱞᱟᱹᱭ ᱠᱮᱜᱼᱟ, ᱡᱩᱫᱤ ᱦᱚᱸ ᱴᱟᱠᱟ ᱵᱟᱱᱟ ᱦᱚᱲ ᱜᱮᱠᱤᱱ ᱡᱚᱢᱮᱜᱼᱟ, ᱵᱟᱹᱲᱛᱤ ᱫᱚ ᱠᱤᱥᱟᱹᱬ ᱦᱚᱲᱮ ᱡᱚᱢᱟᱭ, ᱨᱮᱸᱜᱮᱡ ᱦᱚᱲ ᱫᱚ ᱠᱚᱢ ᱧᱚᱜ ᱮ ᱡᱚᱢᱟᱭ᱾ ᱟᱨ ᱡᱩᱫᱤ ᱨᱮᱸᱜᱮᱡ ᱦᱚᱲᱮ ᱡᱚᱢᱮᱜᱼᱟᱭ, ᱟᱡ ᱮ ᱠᱤᱥᱟᱹᱬᱚᱜᱼᱟᱭ, ᱚᱱᱟ ᱥᱟᱞᱟᱜ ᱛᱮ ᱡᱟᱦᱟᱸ ᱛᱤᱱᱟᱹᱜ ᱮ ᱠᱟᱹᱢᱤᱭᱟᱭ, ᱚᱱᱟ ᱫᱚ ᱵᱷᱟᱹᱜᱤ ᱜᱮ ᱠᱟᱹᱢᱤᱭᱟᱭ ᱢᱮᱱᱛᱮ ᱟᱸᱥ ᱢᱮᱱᱟᱜᱼᱟ᱾ ᱪᱮᱫᱟᱜ ᱵᱷᱟᱹᱜᱤ ᱠᱟᱹᱢᱤᱭᱟᱭ? ᱪᱮᱫᱟᱜ ᱥᱮ ᱩᱱᱤ ᱢᱟ ᱡᱚᱢ ᱢᱟ ᱠᱚᱢ ᱫᱷᱟᱨᱟ ᱜᱮ ᱦᱟᱸᱜ ᱮ ᱡᱚᱢ ᱠᱮᱜᱼᱟᱭ, ᱟᱨ ᱠᱟᱹᱢᱤ ᱫᱚ ᱱᱤᱦᱟᱹᱛᱤ ᱵᱷᱟᱹᱜᱤ ᱜᱮ ᱦᱩᱭᱩᱜ ᱛᱟᱭᱟ ᱢᱮᱱᱛᱮ ᱡᱚᱛᱚ ᱦᱚᱲ ᱜᱮᱵᱚᱱ ᱴᱷᱤᱠᱟᱹ ᱫᱟᱲᱮᱭᱟᱜ ᱠᱟᱱᱟ᱾ ᱛᱚ ᱱᱤᱛᱚᱜ ᱠᱤᱪᱷᱩᱜᱟᱱ ᱱᱮᱛᱟ ᱡᱟᱦᱟᱸᱭ ᱠᱚᱠᱚ ᱛᱤᱸᱜᱩ ᱵᱟᱲᱟ ᱟᱠᱟᱱᱟ ᱵᱷᱚᱸᱡᱽ ᱫᱤᱥᱚᱢ ᱨᱮ, ᱱᱤᱛᱚᱜ ᱦᱟᱸᱜ ᱡᱟᱦᱟᱸᱭ ᱠᱚ ᱵᱤᱡᱮᱯᱤ, ᱵᱤᱡᱮᱰᱤ, ᱠᱚᱝᱜᱨᱮᱥ ᱱᱚᱣᱟ ᱠᱚᱨᱮ ᱠᱷᱚᱡ ᱠᱚ ᱛᱤᱸᱜᱩ ᱟᱠᱟᱱᱟ, ᱴᱤᱠᱤᱴ ᱠᱚᱠᱚ ᱧᱟᱢ ᱠᱟᱜᱼᱟ, ᱩᱱᱠᱩᱣᱟᱜ ᱢᱤᱫᱴᱟᱝ ᱞᱤᱥᱴ ᱜᱩᱜᱩᱞ ᱠᱷᱚᱱᱤᱧ ᱚᱰᱚᱠ ᱠᱟᱜᱼᱟ, ᱡᱟᱦᱟᱸᱭ ᱠᱚᱣᱟᱜ ᱛᱤᱱᱟᱹᱜ ᱰᱷᱮᱨ ᱴᱟᱠᱟ ᱥᱚᱢᱯᱚᱛᱤ ᱢᱮᱱᱟᱜ ᱠᱟᱜᱼᱟ᱾ ᱟᱨ ᱟᱞᱮ ᱮᱨᱤᱭᱟ ᱡᱟᱦᱟᱸ ᱱᱤᱨᱵᱟᱪᱚᱱ ᱢᱚᱱᱰᱚᱞᱤ ᱢᱚᱨᱚᱰᱟ, ᱚᱸᱰᱮ ᱡᱟᱦᱟᱸᱭ ᱠᱚᱠᱚ ᱛᱤᱸᱜᱩ ᱟᱠᱟᱱᱟ ᱮᱢᱮᱞᱮ ᱠᱮᱱᱰᱤᱰᱮᱴ, ᱟᱨ ᱱᱩᱠᱩ ᱮᱢᱯᱤ ᱠᱮᱱᱰᱤᱰᱮᱴ ᱟᱨ ᱮᱢᱮᱞᱮ ᱠᱮᱱᱰᱤᱰᱮᱴ, ᱡᱷᱚᱛᱚ ᱦᱚᱲᱟᱜ ᱠᱤᱪᱷᱤ ᱞᱤᱥᱴ ᱤᱧ ᱚᱰᱚᱠ ᱠᱟᱜᱼᱟ, ᱱᱟᱥᱮ ᱱᱟᱥᱮ ᱵᱚᱱ ᱴᱷᱤᱠᱟᱹ ᱫᱟᱲᱮᱭᱟᱜᱼᱟ᱾ ᱤᱱᱟᱹ ᱠᱷᱟᱱ ᱜᱮ ᱦᱟᱸᱜ ᱟᱵᱚ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱚᱱᱟ ᱠᱟᱹᱴᱤᱡ ᱤᱧ ᱟᱸᱡᱚᱢ ᱦᱚᱪᱚ ᱯᱮ ᱛᱟᱵᱚᱱᱟ, ᱚᱠᱚᱭᱟᱜ ᱴᱟᱠᱟ ᱥᱚᱢᱯᱚᱛᱤ ᱛᱤᱱᱟᱹᱜᱼᱟ, ᱚᱠᱚᱭ ᱛᱤᱱᱟᱹᱜ ᱠᱚ ᱯᱟᱲᱦᱟᱣ ᱟᱠᱟᱱᱟ᱾ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮᱫ ᱩᱱᱠᱩᱣᱟᱜ ᱠᱟᱛᱷᱟ ᱱᱟᱥᱮᱱᱟᱜ ᱵᱚᱱ ᱵᱟᱲᱟᱭ ᱧᱚᱜᱟ᱾ ᱛᱚ ᱱᱤᱛᱚᱜ ᱯᱩᱭᱞᱩ ᱠᱟᱛᱷᱟᱧ ᱞᱟᱹᱭᱟ, ᱤᱧ ᱥᱩᱫᱟᱹᱢ ᱢᱟᱨᱰᱤᱭᱟᱜ ᱠᱟᱛᱷᱟᱧ ᱞᱟᱹᱭᱟ᱾ ᱥᱩᱫᱟᱹᱢ ᱢᱟᱨᱰᱤ ᱫᱚᱭ ᱦᱩᱭᱩᱜ ᱠᱟᱱᱟᱭ ᱵᱤᱡᱮᱰᱤ ᱱᱮᱛᱟ, ᱢᱟᱲᱟᱝ ᱫᱚ ᱡᱷᱟᱲᱠᱷᱚᱸᱰ ᱨᱮ ᱛᱟᱦᱮᱸ ᱠᱟᱱᱟᱭ᱾ ᱠᱤᱪᱷᱩ ᱫᱤᱱ ᱞᱟᱦᱟ ᱨᱮᱫᱚ ᱮᱢᱯᱤ ᱠᱚ, ᱮᱢᱮᱞᱮ ᱠᱚ, ᱪᱮᱫ ᱠᱚᱨᱮ ᱛᱟᱨ ᱟᱭᱢᱟ ᱜᱟᱱ ᱯᱚᱡᱤᱥᱚᱱ ᱨᱮ ᱢᱚᱱᱛᱨᱤ ᱛᱟᱦᱮᱸ ᱠᱟᱱᱟᱭ᱾ ᱤᱱᱟᱹ ᱛᱟᱭᱚᱢ ᱱᱚᱜᱼᱚᱭ ᱛᱤᱱᱟᱹᱜ ᱥᱮᱨᱢᱟ ᱦᱩᱭᱱᱟ ᱩᱱᱤ ᱵᱤᱡᱮᱰᱤ ᱛᱮ ᱫᱚᱱ ᱠᱟᱜᱼᱟᱭ, ᱫᱚᱱ ᱠᱟᱛᱮᱫ ᱡᱮᱦᱩ ᱵᱤᱡᱮᱰᱤ ᱛᱮᱦᱚᱸ ᱩᱱᱠᱩ ᱦᱚᱲᱮ ᱢᱳᱴᱤᱵᱷᱮᱴ ᱠᱟᱜ ᱠᱚᱛᱮ ᱫᱟᱲᱮ ᱦᱚᱪᱚ ᱠᱟᱜ ᱠᱚᱣᱟᱭ᱾ ᱩᱱᱤᱭᱟᱜ ᱠᱟᱹᱴᱤᱡ ᱥᱚᱢᱯᱚᱛᱤ ᱞᱤᱥᱴ ᱵᱚᱱ ᱧᱮᱞᱟ᱾ ᱥᱚᱢᱯᱚᱛᱤ ᱞᱤᱥᱴ ᱦᱩᱭᱩᱜ ᱠᱟᱱᱟ ᱥᱩᱫᱟᱹᱢ ᱢᱟᱨᱰᱤᱭᱟᱜ᱾ ᱱᱚᱰᱮ ᱡᱟᱦᱟᱸᱭ ᱫᱮᱠᱷᱟᱭᱮᱫᱼᱟᱭ, ᱤᱧ ᱫᱚ ᱵᱟᱹᱧ ᱵᱮᱱᱟᱣ ᱠᱟᱜᱼᱟ ᱥᱮ ᱟᱠᱚ ᱚᱲᱟᱜ ᱦᱚᱸ ᱵᱟᱹᱧ ᱧᱮᱞ ᱠᱟᱜᱼᱟ᱾ ᱱᱚᱰᱮ ᱡᱟᱦᱟᱸ ᱠᱚ ᱚᱞ ᱠᱟᱜᱼᱟ, ᱜᱩᱜᱩᱞ ᱨᱮ ᱡᱟᱦᱟᱸ ᱚᱰᱚᱠ ᱟᱠᱟᱱᱟ, ᱱᱚᱰᱮ ᱦᱮᱱᱟᱜ ᱛᱟᱭᱟ 2 ᱠᱳᱴᱤ ᱪᱮᱛᱟᱱ ᱨᱮ ᱥᱚᱢᱯᱚᱛᱤ ᱢᱮᱱᱟᱜ ᱛᱟᱭᱟ, 2 ᱠᱳᱴᱤ ᱪᱮᱛᱟᱱ ᱨᱮ᱾ ᱛᱚ ᱵᱷᱟᱹᱵᱤ ᱛᱟᱵᱚᱱ ᱯᱮ, ᱚᱠᱟ ᱞᱮᱵᱮᱞ ᱨᱤᱱᱤᱡ ᱠᱤᱥᱟᱹᱬ ᱦᱚᱲ ᱠᱟᱱᱟᱭ, 2 ᱠᱳᱴᱤ ᱪᱮᱛᱟᱱ ᱨᱮ ᱥᱚᱢᱯᱚᱛᱤ ᱢᱮᱱᱟᱜ ᱛᱟᱭᱟ᱾ 2 ᱠᱳᱴᱤ ᱟᱵᱚ ᱠᱤᱥᱟᱹᱬ ᱦᱚᱲ ᱡᱩᱫᱤ 1 ᱠᱳᱴᱤ ᱦᱚᱸᱭ ᱦᱟᱹᱴᱤᱧ ᱟᱠᱚᱣᱟᱭ ᱥᱮ, ᱡᱩᱫᱤ 1 ᱠᱳᱴᱤ ᱦᱚᱸᱭ ᱦᱟᱹᱴᱤᱧ ᱟᱠᱚᱣᱟᱭ, ᱛᱤᱱᱟᱹᱜ ᱦᱚᱲ ᱠᱚ ᱦᱩᱭᱩᱜᱼᱟ? ᱡᱩᱫᱤ ᱪᱟᱹᱠᱨᱤ ᱦᱚᱸᱭ ᱮᱢᱟ ᱠᱚᱣᱟᱭ ᱠᱤᱪᱷᱩ ᱜᱟᱱ ᱨᱮᱸᱜᱮᱡ ᱜᱤᱫᱽᱨᱟᱹ, ᱛᱚᱵᱮ ᱫᱚ 1 ᱠᱳᱴᱤ ᱛᱮᱜᱮ ᱛᱤᱱᱟᱹᱜ ᱦᱚᱲ ᱠᱚ ᱟᱹᱥᱩᱞᱚᱜᱼᱟ? ᱢᱮᱱᱠᱷᱟᱱ ᱟᱡ ᱴᱷᱮᱡ ᱜᱮ 2 ᱠᱳᱴᱤ ᱴᱟᱠᱟ ᱨᱮᱱᱟᱜ ᱥᱚᱢᱯᱚᱛᱤ ᱢᱮᱱᱟᱜ ᱠᱟᱜᱼᱟ᱾ ᱩᱱᱤ ᱵᱤᱡᱮᱰᱤ ᱠᱮᱱᱰᱤᱰᱮᱴ, ᱮᱢᱯᱤ ᱠᱮᱱᱰᱤᱰᱮᱴ ᱮ ᱛᱤᱸᱜᱩ ᱟᱠᱟᱱᱟᱭ᱾ ᱵᱷᱚᱸᱡᱽ ᱫᱤᱥᱚᱢ ᱨᱤᱱᱤᱡ, ᱢᱚᱭᱩᱨᱵᱷᱚᱸᱡᱽ ᱠᱷᱚᱱ ᱮᱢᱯᱤ ᱠᱮᱱᱰᱤᱰᱮᱴ ᱥᱩᱫᱟᱢ ᱢᱟᱨᱰᱤ 2 ᱠᱳᱴᱤ ᱴᱟᱠᱟ ᱨᱤᱱᱤᱡ ᱥᱚᱢᱯᱚᱛᱤ ᱠᱟᱱᱟᱭ᱾ ᱤᱱᱟᱹ ᱯᱚᱨᱮ ᱟᱨᱦᱚᱸ ᱢᱮᱱᱟᱜ ᱠᱟᱜᱼᱟ, ᱞᱟᱭᱵᱤᱞᱤᱴᱤᱡᱽ ᱢᱮᱱᱟᱜ ᱠᱟᱜ ᱛᱟᱭᱟ 5 ᱞᱟᱠᱷ ᱪᱮᱛᱟᱱ ᱨᱮ, ᱚᱱᱟ ᱫᱚ ᱵᱟᱹᱧ ᱞᱟᱹᱭᱮᱜᱼᱟ᱾ ᱟᱥᱮᱴᱥ ᱵᱚᱱ ᱧᱮᱞᱟ, 2 ᱠᱳᱴᱤ ᱪᱮᱛᱟᱱ ᱨᱮ ᱢᱮᱱᱟᱜ ᱛᱟᱭᱟ᱾ ᱟᱪᱪᱷᱟ, ᱪᱟᱵᱟᱭᱮᱱᱟ ᱥᱩᱫᱟᱢ ᱢᱟᱨᱰᱤ᱾ ᱥᱩᱫᱟᱢ ᱢᱟᱨᱰᱤ ᱮᱜᱮᱱᱥᱴ ᱨᱮ ᱛᱤᱸᱜᱩ ᱟᱠᱟᱱᱟᱭ ᱱᱚᱵᱚᱪᱚᱨᱚᱱ ᱢᱟᱹᱡᱷᱤ, ᱩᱱᱤ ᱫᱚ ᱵᱤᱡᱮᱯᱤ ᱠᱷᱚᱱ, ᱩᱱᱤ ᱦᱚᱸ ᱮᱢᱯᱤ ᱛᱤᱸᱜᱩ ᱟᱠᱟᱱᱟᱭ᱾ ᱢᱟᱲᱟᱝ ᱫᱷᱟᱣ ᱮᱢᱮᱞᱮ ᱛᱟᱦᱮᱸ ᱠᱟᱱᱟᱭ, ᱱᱤᱭᱟᱹ ᱫᱷᱟᱣ ᱮᱢᱯᱤ᱾ ᱱᱚᱵᱚᱪᱚᱨᱚᱱ ᱢᱟᱹᱡᱷᱤᱭᱟᱜ ᱱᱚᱰᱮ ᱥᱚᱢᱯᱚᱛᱤ ᱞᱤᱥᱴ ᱮ ᱫᱮᱠᱷᱟᱭᱮᱜᱼᱟᱭ 22 ᱞᱟᱠᱷ ᱯᱞᱟᱥ, 22 ᱞᱟᱠᱷ ᱪᱮᱛᱟᱱ ᱨᱮ᱾ ᱩᱱᱤ ᱦᱚᱸ ᱦᱩᱰᱤᱧ ᱠᱤᱥᱟᱹᱬ ᱫᱚ ᱵᱟᱝ ᱠᱟᱱᱟᱭ, ᱢᱟᱨᱟᱝ ᱠᱤᱥᱟᱹᱬ ᱠᱟᱱᱟᱭ᱾ 22 ᱞᱟᱠᱷ ᱪᱮᱛᱟᱱ ᱨᱮᱫᱚ ᱦᱩᱰᱤᱧ ᱠᱤᱥᱟᱹᱬ ᱵᱚᱱ ᱵᱷᱟᱹᱵᱤᱭᱮᱫ ᱠᱚᱣᱟ? 22 ᱞᱟᱠᱷ ᱪᱮᱛᱟᱱ ᱨᱮ ᱟᱡ ᱴᱷᱮᱡ ᱥᱚᱢᱯᱚᱛᱤ ᱢᱮᱱᱟᱜᱼᱟ᱾ ᱚᱱᱟ 22 ᱞᱟᱠᱷ ᱠᱷᱚᱡ ᱟᱡ ᱴᱷᱮᱡ 10 ᱞᱟᱠᱷ ᱜᱟᱱ ᱫᱚᱦᱚ ᱠᱟᱛᱮᱫ ᱟᱨ ᱵᱟᱝ 15 ᱞᱟᱠᱷ ᱜᱟᱱ ᱫᱚᱦᱚ ᱠᱟᱛᱮᱫ ᱡᱩᱫᱤ ᱟᱨ ᱵᱟᱫ ᱵᱟᱹᱠᱤ ᱠᱤᱪᱷᱩ ᱜᱟᱱ, ᱠᱤᱪᱷᱤ ᱞᱟᱠᱷ ᱫᱚ ᱡᱩᱫᱤ ᱦᱚᱸᱭ ᱦᱟᱹᱴᱤᱧ ᱠᱮᱭᱟᱭ, ᱨᱮᱸᱜᱮᱡ ᱦᱚᱲ ᱠᱚ ᱮᱢ ᱠᱮᱠᱚᱣᱟᱭ, ᱚᱱᱛᱮ ᱛᱮᱦᱚᱸ ᱜᱟᱱ ᱠᱚᱜᱼᱟ᱾ ᱢᱮᱱᱠᱷᱟᱱ ᱟᱯᱱᱟᱨ ᱴᱷᱮᱡ ᱜᱮ ᱱᱩᱠᱩ ᱫᱚ ᱵᱟᱹᱲᱛᱤ ᱴᱟᱠᱟ ᱫᱚᱦᱚ ᱥᱟᱱᱟ ᱠᱚᱣᱟ, ᱵᱟᱹᱲᱛᱤ ᱥᱚᱢᱯᱚᱛᱤ ᱫᱚᱦᱚ ᱥᱟᱱᱟ ᱠᱚᱣᱟ᱾ 22 ᱞᱟᱠᱷ ᱴᱟᱠᱟ ᱨᱤᱱᱤᱡ ᱦᱚᱲ ᱠᱟᱱᱟᱭ ᱱᱚᱵᱚᱪᱚᱨᱚᱱ ᱢᱟᱹᱡᱷᱤ᱾ ᱟᱪᱪᱷᱟ, ᱪᱟᱵᱟᱭᱮᱱᱟ᱾ ᱡᱮᱮᱢᱮᱢ ᱠᱷᱚᱱᱮ ᱛᱤᱸᱜᱩ ᱟᱠᱟᱱᱟᱭ ᱚᱧᱡᱚᱱᱤ ᱥᱚᱨᱮᱱ, ᱡᱮᱮᱢᱮᱢ ᱠᱷᱚᱡ᱾ ᱚᱧᱡᱚᱱᱤ ᱥᱚᱨᱮᱱ ᱫᱚ ᱦᱟᱸᱜ ᱥᱤᱵᱩ ᱥᱚᱨᱮᱱ ᱦᱚᱯᱚᱱ ᱮᱨᱟ ᱯᱟᱞᱮ ᱦᱟᱸᱜ ᱤᱧ ᱵᱟᱲᱟᱭᱟ ᱡᱟᱦᱟᱸ ᱛᱤᱱᱟᱹᱜ, ᱦᱮᱢᱚᱱᱛ ᱥᱚᱨᱮᱱ ᱨᱤᱱᱤᱡ ᱟᱠᱚ ᱵᱚᱭᱦᱟ ᱠᱟᱱᱟ ᱠᱤᱱ᱾ ᱟᱪᱪᱷᱟ, ᱴᱷᱤᱠ ᱜᱮᱭᱟ, ᱩᱱᱤ ᱴᱷᱮᱡ ᱴᱟᱠᱟ 2 ᱠᱳᱴᱤ ᱪᱮᱛᱟᱱ ᱨᱮᱱᱟᱜ ᱥᱚᱢᱯᱚᱛᱤ ᱦᱮᱱᱟᱜᱼᱟ᱾ ᱚᱧᱡᱚᱱᱤ ᱥᱚᱨᱮᱱ ᱴᱷᱮᱡ 2 ᱠᱳᱴᱤ ᱴᱟᱠᱟ ᱨᱮᱱᱟᱜ ᱥᱚᱢᱯᱚᱛᱤ᱾ ᱡᱩᱫᱤ ᱨᱮᱸᱜᱮᱡ ᱦᱚᱲᱟᱜ ᱫᱩᱠ ᱠᱚ ᱵᱩᱡᱷᱟᱹᱣᱮᱜᱼᱟ ᱱᱩᱠᱩ ᱠᱚ, ᱛᱚᱵᱮ ᱫᱚ ᱟᱯᱮ ᱫᱚ ᱢᱟᱲᱟᱝ ᱫᱚ ᱟᱯᱮᱭᱟᱜ ᱥᱚᱢᱯᱚᱛᱤ ᱜᱮ ᱦᱟᱹᱴᱤᱧ ᱟᱠᱚ ᱯᱮ ᱥᱮ᱾ ᱟᱯᱮ ᱫᱟᱲᱮ ᱠᱟᱛᱮ ᱫᱚ ᱛᱟᱭᱚᱢ ᱛᱮᱯᱮ ᱦᱟᱹᱴᱤᱧ ᱟᱠᱚᱣᱟ᱾ ᱟᱯᱮ ᱴᱷᱮᱡ ᱢᱟ 2 ᱠᱳᱴᱤ ᱴᱟᱠᱟ ᱨᱮᱱᱟᱜ ᱥᱚᱢᱯᱚᱛᱤ ᱢᱮᱱᱟᱜ ᱟᱠᱟᱫ, ᱚᱱᱟ 2 ᱠᱳᱴᱤ ᱠᱷᱚᱡ 1 ᱠᱳᱴᱤ ᱜᱟᱱ ᱢᱟᱲᱟᱝ ᱦᱟᱹᱴᱤᱧ ᱯᱮ ᱥᱮ᱾ ᱟᱯᱮ ᱫᱟᱱ ᱮᱢᱟ ᱠᱚ ᱯᱮ ᱥᱮ᱾ ᱤᱧ ᱴᱷᱮᱡ 2 ᱠᱳᱴᱤ ᱴᱟᱠᱟ ᱨᱮᱱᱟᱜ ᱥᱚᱢᱯᱚᱛᱤ ᱢᱮᱱᱟᱜᱼᱟ, ᱱᱚᱜᱼᱚᱭ ᱨᱮᱸᱜᱮᱡ ᱦᱚᱲ ᱵᱟᱠᱷᱨᱟ ᱫᱟᱱ ᱤᱧ ᱮᱢᱮᱜᱼᱟ 1 ᱠᱳᱴᱤ ᱴᱟᱠᱟ᱾ ᱟᱯᱮ ᱚᱱᱟ ᱢᱟᱲᱟᱝ ᱠᱚᱨᱟᱣ ᱯᱮ ᱥᱮ, ᱛᱟᱭᱱᱚᱢ ᱛᱮ ᱮᱢᱯᱤ ᱮᱢᱮᱞᱮ ᱫᱚᱯᱮ ᱛᱤᱸᱜᱩᱱᱟ᱾ ᱟᱯᱮ ᱴᱷᱮᱡ ᱢᱟ ᱥᱚᱢᱯᱚᱛᱤ ᱚᱞᱨᱮᱰᱤ ᱢᱮᱱᱟᱜ ᱠᱟᱜᱼᱟ᱾ ᱡᱩᱫᱤ ᱥᱚᱢᱯᱚᱛᱤ ᱚᱞᱨᱮᱰᱤ ᱢᱮᱱᱟᱜ ᱠᱟᱜᱼᱟ, ᱛᱚᱵᱮ ᱫᱚ ᱟᱨᱦᱚᱸ ᱫᱟᱲᱮ ᱠᱟᱛᱮᱫ ᱟᱨᱦᱚᱸ ᱠᱤᱥᱟᱹᱬᱚᱜ ᱥᱟᱱᱟᱭᱮᱫ ᱯᱮᱭᱟ᱾ 2 ᱠᱳᱴᱤ ᱢᱮᱱᱟᱜ ᱛᱟᱯᱮᱭᱟ, ᱚᱱᱟ 4 ᱠᱳᱴᱤ ᱥᱟᱱᱟᱭᱮᱫ ᱯᱮᱭᱟ᱾ ᱧᱮᱞ ᱯᱮ, ᱡᱟᱦᱟᱸ ᱛᱤᱱᱟᱹᱜ ᱜᱮ ᱱᱤᱛ ᱦᱟᱸᱜ ᱤᱧ ᱞᱟᱹᱭᱮᱜᱼᱟ, ᱚᱱᱟ ᱟᱨ 5 ᱵᱚᱨᱥᱚ ᱯᱚᱨᱮ ᱡᱩᱫᱤ ᱱᱩᱠᱩ ᱵᱷᱤᱛᱤᱨ ᱠᱷᱚᱱ ᱡᱟᱦᱟᱸᱭ ᱜᱮᱠᱚ ᱫᱟᱲᱮᱜ ᱠᱟᱱᱟ, ᱟᱨ 5 ᱵᱚᱨᱥᱚ ᱯᱚᱨᱮ ᱱᱩᱠᱩᱣᱟᱜ ᱧᱮᱞ ᱛᱟᱠᱚ ᱯᱮ ᱥᱚᱢᱯᱚᱛᱤ ᱦᱟᱸᱜ, ᱚᱱᱟ ᱟᱨᱦᱚᱸ ᱵᱟᱹᱲᱛᱤ ᱠᱚᱜᱼᱟ᱾ ᱟᱪᱪᱷᱟ, ᱚᱞ ᱯᱟᱲᱦᱟᱣ ᱵᱟᱹᱧ ᱞᱟᱹᱭ ᱞᱮᱜᱼᱟ᱾ ᱚᱧᱡᱚᱱᱤ ᱥᱚᱨᱮᱱ ᱫᱚ ᱦᱟᱸᱜ ᱱᱚᱰᱮ 12 ᱯᱟᱥ ᱠᱟᱜᱼᱟᱭ, ᱢᱟᱱᱮ 12 ᱮ ᱯᱟᱥ ᱠᱟᱜᱼᱟᱭ᱾ ᱱᱚᱰᱮ ᱦᱟᱸᱜ ᱡᱟᱦᱟᱸ ᱨᱤᱯᱳᱨᱴ ᱦᱮᱱᱟᱜᱼᱟ, ᱤᱧ ᱫᱚ ᱵᱟᱹᱧ ᱵᱟᱲᱟᱭᱟ ᱵᱟᱹᱲᱛᱤ ᱫᱚ, ᱨᱤᱯᱳᱨᱴ ᱡᱟᱦᱟᱸ ᱢᱮᱱᱟᱜ ᱠᱟᱜᱼᱟ, 12 ᱮ ᱯᱟᱥ ᱠᱟᱜᱼᱟᱭ᱾ ᱛᱚᱵᱮ ᱫᱚ ᱵᱷᱟᱹᱵᱤ ᱛᱟᱵᱚᱱ ᱯᱮ, 12 ᱮ ᱯᱟᱥ ᱠᱟᱜᱼᱟᱭ ᱟᱨ ᱥᱚᱢᱯᱚᱛᱤ ᱫᱚ 2 ᱠᱳᱴᱤ ᱪᱮᱛᱟᱱ ᱨᱮ᱾ ᱱᱚᱵᱚᱪᱚᱨᱚᱬ ᱢᱟᱹᱡᱷᱤ, ᱱᱚᱰᱮ ᱱᱚᱵᱚᱪᱚᱨᱚᱬ ᱢᱟᱹᱡᱷᱤᱭᱟᱜ ᱮᱡᱩᱠᱮᱥᱚᱱ ᱠᱳᱣᱟᱞᱤᱯᱷᱤᱠᱮᱥᱚᱱ ᱦᱩᱭᱩᱜ ᱠᱟᱱᱟ ᱜᱨᱮᱡᱩᱭᱮᱥᱚᱱᱮ ᱯᱟᱥ ᱠᱟᱜᱼᱟᱭ, ᱜᱨᱮᱡᱩᱭᱮᱥᱚᱱ ᱠᱟᱜᱼᱟᱭ ᱟᱨ 22 ᱞᱟᱠᱷ ᱪᱮᱛᱟᱱ ᱨᱮ ᱥᱚᱢᱯᱚᱛᱤ ᱦᱮᱱᱟᱜᱼᱟ᱾ ᱛᱟᱨᱯᱚᱨᱮ ᱥᱩᱫᱟᱢ ᱢᱟᱨᱰᱤᱭᱟᱜ ᱡᱩᱫᱤ ᱮᱡᱩᱠᱮᱥᱚᱱᱟᱞ ᱠᱳᱣᱟᱞᱤᱯᱷᱤᱠᱮᱥᱚᱱ ᱵᱚᱱ ᱧᱮᱞᱟ, ᱩᱱᱤ ᱦᱚᱸ 12 ᱮ ᱯᱟᱥ ᱠᱟᱜᱼᱟᱭ, +2 Arts from MPC College Baripada, 1986 ᱢᱚᱥᱤᱦᱟ ᱨᱮ ᱯᱟᱥ ᱠᱟᱜᱼᱟᱭ, 12 ᱮ ᱯᱟᱥ ᱠᱟᱜᱼᱟᱭ᱾ ᱟᱨ ᱥᱚᱢᱯᱚᱛᱤ ᱛᱟᱭ 2 ᱠᱳᱴᱤ ᱪᱮᱛᱟᱱ ᱨᱮ᱾ ᱛᱚ ᱮᱠ ᱨᱮᱢᱟ ᱮᱡᱩᱠᱮᱥᱚᱱ ᱛᱮᱠᱚ ᱩᱭᱤᱠ ᱜᱮᱭᱟ, ᱮᱡᱩᱠᱮᱥᱚᱱ ᱛᱮᱠᱚ ᱩᱭᱤᱠ ᱜᱮᱭᱟ, ᱡᱟᱦᱟᱸ ᱨᱤᱯᱳᱨᱴ ᱮ ᱞᱟᱹᱭᱮᱜᱼᱟ, ᱮᱡᱩᱠᱮᱥᱚᱱ ᱩᱭᱤᱠ ᱜᱮᱭᱟ᱾ ᱟᱨ ᱮᱡᱩᱠᱮᱥᱚᱱ ᱩᱭᱤᱠ ᱠᱷᱟᱱ ᱫᱚ ᱚᱠᱚᱭᱟᱜ ᱟᱱᱰᱟᱨ ᱨᱮᱢ ᱠᱟᱹᱢᱤᱭᱟ? ᱪᱷᱟᱹᱛᱤᱠ ᱟᱱᱰᱟᱨ ᱨᱮᱜᱮᱢ ᱠᱟᱹᱢᱤᱭᱟ᱾ ᱪᱷᱟᱹᱛᱤᱠ ᱡᱟᱦᱟᱸᱭ ᱠᱚᱠᱚ ᱛᱟᱦᱮᱸ ᱠᱚᱜᱼᱟ, ᱩᱱᱠᱩᱣᱟᱜ ᱟᱱᱰᱟᱨ ᱨᱮᱜᱮ ᱟᱢ ᱠᱷᱟᱴᱟᱣ ᱦᱩᱭ ᱟᱢᱟ᱾ ᱪᱷᱟᱹᱛᱤᱠ ᱫᱚ ᱠᱚᱢ ᱚᱞ ᱯᱟᱲᱦᱟᱣ ᱫᱚ ᱵᱟᱝᱟ, ᱟᱢ ᱥᱟᱞᱟᱜ ᱡᱟᱦᱟᱸᱭ ᱠᱚᱠᱚ ᱟᱹᱪᱩᱨᱚᱜᱼᱟ, ᱩᱱᱠᱩ ᱡᱷᱚᱛᱚ ᱜᱮ ᱜᱨᱮᱡᱩᱭᱮᱥᱚᱱ ᱠᱚ ᱠᱚᱢᱯᱞᱤᱴ ᱠᱟᱜᱼᱟ, ᱱᱤᱦᱟᱹᱛᱤ ᱢᱤᱱᱤᱢᱟᱢ ᱫᱚ᱾ ᱤᱱᱟᱹ ᱪᱮᱛᱟᱱ ᱨᱮ ᱟᱨᱦᱚᱸ ᱠᱚ ᱯᱟᱲᱦᱟᱣ ᱠᱚᱜᱼᱟ, ᱛᱚᱵᱮ ᱫᱚ ᱱᱚᱞᱮᱡᱽ ᱫᱚ ᱟᱠᱚ ᱠᱷᱚᱡ ᱫᱚ ᱟᱢᱟᱜ ᱫᱚ ᱠᱚᱢ ᱜᱮᱭᱟ, ᱟᱠᱚᱣᱟᱜ ᱜᱮ ᱵᱟᱹᱲᱛᱤᱭᱟ᱾ ᱛᱚ ᱱᱚᱰᱮ ᱢᱤᱫ ᱠᱟᱛᱷᱟ ᱧᱮᱞᱚᱜᱚᱜᱼᱟ, ᱡᱟᱦᱟᱸᱭ ᱠᱚᱵᱚᱱ ᱮᱢᱯᱤ ᱮᱢᱮᱞᱮ ᱟᱠᱟᱱᱟ, ᱛᱤᱸᱜᱩ ᱵᱟᱲᱟ ᱟᱠᱟᱱᱟ ᱵᱚᱱ, ᱟᱵᱚ ᱛᱤᱱᱟᱹᱜ ᱜᱟᱱ ᱥᱟᱱᱛᱟᱲ ᱠᱚᱱᱴᱨᱟᱠᱴᱚᱨᱤ ᱟᱵᱚ ᱠᱟᱹᱢᱤ ᱵᱚᱱ ᱮᱢ ᱟᱠᱟᱫ ᱠᱚᱣᱟ, ᱚᱱᱟ ᱵᱚᱱ ᱠᱚᱨᱟᱣ ᱟᱠᱟᱫᱼᱟ ᱠᱤ? ᱥᱟᱱᱛᱟᱲ ᱠᱚᱱᱴᱨᱟᱠᱴᱚᱨᱤ, ᱪᱷᱟᱹᱛᱤᱠ ᱠᱚᱱᱴᱨᱟᱠᱴᱚᱨᱤ ᱠᱟᱛᱷᱟ ᱫᱚ ᱵᱟᱹᱧ ᱞᱟᱹᱭᱟ, ᱥᱟᱱᱛᱟᱲ ᱠᱚᱱᱴᱨᱟᱠᱴᱚᱨᱤ ᱛᱤᱱᱟᱹᱜ ᱵᱚᱱ ᱠᱟᱹᱢᱤ ᱵᱚᱱ ᱮᱢ ᱟᱠᱟᱫ ᱠᱚᱣᱟ? ᱠᱟᱹᱢᱤ ᱵᱟᱝ ᱵᱚᱱ ᱮᱢ ᱟᱠᱟᱫ ᱠᱚᱣᱟ᱾ ᱟᱨ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱵᱮᱱᱟᱜᱼᱟ, ᱟᱠᱚ ᱯᱟᱹᱪᱷᱞᱟᱹ ᱨᱮ ᱩᱱᱠᱩ ᱪᱷᱟᱹᱛᱤᱠ ᱜᱮᱠᱚ ᱟᱹᱪᱩᱨᱚᱜᱼᱟ᱾ ᱵᱮᱱᱟᱜ ᱟᱠᱚ ᱱᱮᱛᱟ ᱢᱚᱱᱛᱨᱤ ᱫᱚ ᱥᱟᱱᱛᱟᱲ, ᱥᱟᱱᱛᱟᱲᱟᱜ ᱵᱷᱳᱴ ᱛᱮᱜᱮ ᱠᱚ ᱡᱤᱛᱠᱟᱹᱨᱚᱜᱼᱟ, ᱢᱮᱱᱠᱷᱟᱱ ᱟᱹᱪᱩᱨᱚᱜ ᱫᱚᱠᱚ ᱟᱠᱚ ᱥᱩᱨᱛᱮ ᱡᱟᱦᱟᱸᱭ, ᱩᱱᱠᱩ ᱫᱚ ᱥᱟᱱᱛᱟᱲ ᱫᱚ ᱵᱟᱝ ᱠᱟᱱᱟ ᱠᱚ, ᱩᱱᱠᱩ ᱫᱚᱠᱚ ᱪᱷᱟᱹᱛᱤᱠ ᱠᱟᱱᱟ᱾ ᱟᱨ ᱩᱱᱠᱩ ᱫᱚ ᱠᱚᱱᱴᱨᱟᱠᱴᱚᱨᱤ ᱠᱚᱠᱚ ᱦᱩᱭ ᱠᱚᱜᱼᱟ, ᱵᱤᱞᱰᱚᱨ ᱠᱚᱠᱚ ᱦᱩᱭ ᱠᱚᱜᱼᱟ, ᱟᱨ ᱡᱷᱚᱛᱚ ᱠᱟᱹᱢᱤ ᱜᱮ ᱩᱱᱠᱩ ᱜᱮᱠᱚ ᱧᱟᱢᱟ᱾ ᱡᱟᱦᱟᱸ ᱛᱤᱱᱟᱹᱜ ᱠᱚᱱᱴᱨᱟᱠᱴ ᱠᱟᱹᱢᱤ ᱦᱩᱭᱩᱜᱼᱟ, ᱢᱟᱨᱟᱝ ᱢᱟᱨᱟᱝ ᱥᱚᱲᱚᱠ ᱠᱟᱹᱢᱤ, ᱵᱨᱤᱡᱽ ᱠᱟᱹᱢᱤ, ᱥᱠᱩᱞ ᱚᱲᱟᱜ ᱠᱟᱹᱢᱤ, ᱡᱟᱦᱟᱱᱟᱜ ᱠᱟᱹᱢᱤ ᱜᱮ, ᱡᱷᱚᱛᱚ ᱩᱱᱠᱩ ᱪᱷᱟᱹᱛᱤᱠ ᱦᱚᱲ ᱜᱮᱠᱚ ᱧᱟᱢᱟ᱾ ᱥᱟᱱᱛᱟᱲ ᱱᱮᱛᱟᱢ ᱛᱤᱸᱜᱩᱭᱮᱱᱟ, ᱥᱟᱱᱛᱟᱲᱟᱜ ᱵᱷᱳᱴ ᱛᱮᱢ ᱫᱟᱲᱮᱭᱮᱱᱟ, ᱢᱮᱱᱠᱷᱟᱱ ᱠᱟᱹᱢᱤ ᱫᱚ ᱪᱷᱟᱹᱛᱤᱠᱮᱢ ᱮᱢᱟᱜ ᱠᱚᱣᱟ᱾ ᱛᱚᱵᱮ ᱫᱚᱢ ᱠᱤᱥᱟᱹᱬ ᱦᱚᱪᱚ ᱠᱮᱫ ᱠᱚᱣᱟ ᱚᱠᱚᱭ? ᱪᱷᱟᱹᱛᱤᱠᱮᱢ ᱠᱤᱥᱟᱹᱬ ᱦᱚᱪᱚ ᱠᱮᱫ ᱠᱚᱣᱟ᱾ ᱚᱱᱟ ᱠᱷᱟᱹᱛᱤᱨ ᱛᱚ ᱪᱷᱟᱹᱛᱤᱠ ᱢᱟᱠᱚ ᱠᱤᱥᱟᱹᱬᱚᱜ ᱠᱟᱱᱟ᱾ ᱟᱨ ᱟᱢ ᱦᱚᱸ ᱠᱤᱪᱷᱩ ᱯᱟᱨᱥᱮᱱᱴᱮᱡᱽ ᱮᱢ ᱧᱟᱢ ᱠᱮᱜᱼᱟ, ᱟᱢ ᱦᱚᱸᱢ ᱠᱤᱥᱟᱹᱬᱮᱱᱟ᱾ ᱡᱟᱦᱟᱸᱭ ᱵᱷᱳᱴ ᱠᱚ ᱮᱢ ᱞᱮᱜᱼᱟ, ᱩᱱᱠᱩ ᱫᱚ ᱪᱟᱦᱟᱵ ᱠᱟᱛᱮᱫ ᱠᱚ ᱛᱟᱦᱮᱸᱭᱮᱱᱟ᱾ ᱩᱱᱠᱩ ᱫᱚ ᱡᱟᱦᱟᱸ ᱞᱮᱠᱟ 50 ᱵᱚᱨᱥᱚ ᱞᱟᱛᱟᱨ ᱨᱮ ᱡᱟᱦᱟᱸ ᱞᱮᱠᱟ ᱠᱚ ᱛᱟᱦᱮᱸ ᱠᱟᱱᱟ, ᱱᱤᱛ ᱦᱚᱸ ᱤᱱᱠᱟᱹ ᱜᱮ ᱢᱮᱱᱟᱜ ᱠᱚᱣᱟ, ᱪᱮᱫ ᱦᱚᱸ ᱛᱚᱯᱷᱟᱛ ᱫᱚ ᱵᱟᱝᱟ᱾ ᱛᱚ ᱱᱚᱜᱼᱚᱭ ᱱᱚᱝᱠᱟ ᱞᱤᱥᱴ ᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱱᱚᱣᱟ ᱫᱚ ᱛᱟᱦᱮᱸ ᱠᱟᱱᱟ ᱮᱢᱯᱤ ᱠᱮᱱᱰᱤᱰᱮᱴᱟᱜ ᱞᱤᱥᱴ᱾ ᱟᱪᱪᱷᱟ, ᱱᱤᱛᱚᱜ ᱠᱤᱪᱷᱩ ᱵᱚᱱ ᱧᱮᱞᱟ ᱵᱤᱡᱮᱯᱤ ᱠᱮᱱᱰᱤᱰᱮᱴ ᱡᱟᱦᱟᱸᱭ ᱛᱤᱸᱜᱩ ᱟᱠᱟᱱᱟᱭ ᱢᱚᱨᱚᱰᱟ ᱱᱤᱨᱵᱟᱪᱚᱱ ᱢᱚᱱᱰᱚᱞᱤ, ᱟᱞᱮᱭᱟᱜ ᱱᱤᱨᱵᱟᱪᱚᱱ ᱢᱚᱱᱰᱚᱞᱤ, ᱟᱞᱮ ᱮᱨᱤᱭᱟ, ᱮᱢᱮᱞᱮ ᱛᱤᱸᱜᱩ ᱟᱠᱟᱱᱟᱭ ᱠᱨᱤᱥᱱᱚ ᱪᱚᱱᱫᱨᱚ ᱢᱚᱦᱟᱯᱟᱛᱨᱚ, ᱰᱚᱠᱴᱚᱨ ᱠᱨᱤᱥᱱᱚ ᱪᱚᱱᱫᱨᱚ ᱢᱚᱦᱟᱯᱟᱛᱨᱚ᱾ ᱰᱚᱠᱴᱚᱨ ᱞᱟᱜᱟᱣ ᱟᱠᱟᱱ ᱢᱮᱱ ᱫᱚ ᱱᱩᱭ ᱫᱚ ᱢᱟᱲᱟᱝ ᱫᱚᱭ ᱪᱟᱹᱠᱨᱤ ᱠᱟᱜᱼᱟᱭ ᱦᱟᱸᱜ, ᱰᱚᱠᱴᱚᱨ ᱟᱠᱟᱱᱟᱭ, ᱪᱟᱹᱠᱨᱤ ᱵᱷᱟᱜᱟᱣ ᱟᱠᱟᱱᱟᱭ, ᱴᱟᱠᱟ ᱯᱩᱭᱥᱟᱹᱭ ᱟᱨᱡᱟᱣ ᱠᱟᱜᱼᱟᱭ, ᱤᱱᱟᱹ ᱯᱚᱨᱮ ᱦᱟᱸᱜ ᱱᱚᱰᱮ ᱠᱟᱹᱴᱤᱡ ᱫᱤᱥᱚᱢ ᱫᱩᱱᱤᱭᱟᱹ ᱨᱮ ᱥᱮᱵᱟ ᱵᱟᱠᱷᱨᱟᱭ ᱟᱬᱜᱚ ᱟᱠᱟᱱᱟᱭ᱾ ᱡᱩᱫᱤ ᱩᱱᱟᱹᱜ ᱥᱮᱵᱟ ᱥᱟᱱᱟᱭᱮᱫ ᱢᱮ ᱛᱟᱦᱮᱸᱫ, ᱪᱟᱹᱠᱨᱤ ᱠᱮᱜ ᱟᱢ ᱪᱮᱫᱟᱜ? ᱦᱚᱲ ᱛᱚᱢ ᱥᱮᱵᱟ ᱠᱮᱠᱚᱣᱟ? ᱵᱟᱝᱟ, ᱢᱟᱲᱟᱝ ᱫᱚ ᱪᱟᱹᱠᱨᱤ ᱵᱷᱟᱜᱟᱣᱮᱱᱟ, ᱛᱟᱨᱯᱚᱨᱮ ᱱᱤᱛᱚᱜ ᱦᱟᱸᱜ ᱥᱮᱵᱟ ᱵᱟᱠᱷᱨᱟᱢ ᱟᱬᱜᱚ ᱟᱠᱟᱱᱟ᱾ ᱱᱩᱭ ᱴᱷᱮᱡ 3 ᱠᱳᱴᱤ ᱯᱞᱟᱥ ᱨᱮ ᱦᱮᱱᱟᱜᱼᱟ ᱥᱚᱢᱯᱚᱛᱤ᱾ 3 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ, 3 ᱠᱳᱴᱤ ᱯᱞᱟᱥ ᱨᱮ ᱥᱚᱢᱯᱚᱛᱤ ᱢᱮᱱᱟᱜᱼᱟ᱾ ᱩᱱᱤ ᱮᱢᱮᱞᱮ ᱠᱮᱱᱰᱤᱰᱮᱴ ᱮ ᱛᱤᱸᱜᱩ ᱟᱠᱟᱱᱟ᱾ ᱛᱚᱵᱮ ᱡᱮ 3 ᱠᱳᱴᱤ ᱡᱩᱫᱤ ᱢᱮᱱᱟᱜᱼᱟ, ᱱᱤᱛ ᱡᱩᱫᱤ ᱡᱚᱢ ᱥᱟᱱᱟᱭᱟ ᱩᱱᱤ, ᱚᱱᱟ 3 ᱠᱳᱴᱤ ᱰᱚᱵᱚᱞ ᱥᱟᱱᱟᱭᱟ, 6 ᱠᱳᱴᱤ, ᱢᱟᱱᱮ ᱟᱨ 3 ᱠᱳᱴᱤ ᱡᱚᱢᱟᱭ᱾ ᱡᱩᱫᱤ ᱚᱸᱰᱮ 50,000 ᱵᱟᱞᱟ ᱢᱤᱫᱴᱟᱝ ᱵᱷᱳᱴ ᱵᱚᱱ ᱮᱢᱟᱭᱟ, ᱫᱟᱲᱮ ᱦᱚᱪᱚᱭᱟᱵᱚᱱ, ᱛᱚᱵᱮ ᱫᱚ ᱩᱱᱤ ᱡᱩᱫᱤ ᱦᱚᱸᱭ ᱡᱚᱢᱟᱭ, ᱟᱨ 50,000 ᱡᱚᱢ ᱵᱟᱠᱷᱨᱟᱭ ᱩᱭᱦᱟᱹᱨᱟᱭ᱾ ᱩᱱᱤᱭᱟᱜ ᱩᱭᱦᱟᱹᱨ ᱫᱚ ᱚᱱᱠᱟ ᱜᱮ ᱛᱟᱦᱮᱱᱟ᱾ ᱛᱚᱵᱮ ᱫᱚ ᱩᱱᱤ ᱫᱚ ᱟᱨ 50,000 ᱮ ᱡᱚᱢᱟᱭ, ᱢᱮᱱᱠᱷᱟᱱ 50,000 ᱡᱟᱭᱜᱟ ᱨᱮ ᱱᱩᱭ ᱡᱩᱫᱤ ᱵᱚᱱ ᱡᱤᱛᱠᱟᱹᱨ ᱦᱚᱪᱚᱭᱮ ᱠᱟᱱᱟ, ᱱᱩᱭ ᱫᱚ 3 ᱠᱳᱴᱤ ᱴᱟᱠᱟ ᱟᱨᱦᱚᱸ ᱡᱚᱢ ᱵᱟᱠᱷᱨᱟᱭ ᱩᱭᱦᱟᱹᱨᱟ, ᱰᱚᱵᱚᱞ ᱥᱟᱱᱟ ᱠᱚᱣᱟ ᱥᱚᱢᱯᱚᱛᱤ, 3 ᱠᱳᱴᱤ᱾ ᱱᱩᱭᱟᱜ ᱮᱡᱩᱠᱮᱥᱚᱱ ᱠᱳᱣᱟᱞᱤᱯᱷᱤᱠᱮᱥᱚᱱ, ᱱᱩᱭ ᱫᱚ ᱦᱟᱸᱜ ᱜᱨᱮᱡᱩᱭᱮᱴ ᱠᱟᱜᱼᱟᱭ᱾ ᱛᱚ ᱡᱟᱦᱟᱸ ᱜᱚᱱ ᱟᱠᱟᱱ ᱜᱮ, ᱚᱞ ᱯᱟᱲᱦᱟᱣ ᱛᱮ ᱥᱤᱠᱷᱱᱟᱹᱛ ᱜᱮᱭᱟᱭ, ᱴᱟᱠᱟ ᱦᱮᱱᱟᱜ ᱛᱟᱠᱚᱣᱟ, 3 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱛᱚᱵᱮ ᱧᱮᱞ ᱛᱟᱵᱚᱱ ᱯᱮ ᱚᱠᱟ ᱞᱮᱠᱟᱱ ᱢᱟᱹᱞᱤᱠ ᱠᱟᱱᱟᱭ᱾ ᱤᱱᱟᱹ ᱯᱚᱨᱮ ᱨᱟᱡᱽᱠᱤᱥᱳᱨ ᱫᱟᱥ, ᱡᱟᱦᱟᱸᱭ ᱦᱟᱱᱟ ᱫᱷᱟᱣ ᱮᱢᱮᱞᱮ ᱫᱟᱲᱮ ᱞᱮᱱᱟᱭ ᱢᱚᱨᱰᱟ ᱱᱤᱨᱵᱟᱪᱚᱱ ᱢᱚᱱᱰᱚᱞᱤ ᱠᱷᱚᱱ, ᱵᱤᱡᱮᱰᱤ ᱯᱟᱨᱴᱤ ᱠᱷᱚᱱ, ᱱᱤᱭᱟᱹ ᱫᱷᱟᱣ ᱟᱡ ᱵᱟᱹᱦᱩᱭ ᱛᱤᱸᱜᱩ ᱠᱟᱫᱮᱭᱟ᱾ ᱟᱪᱪᱷᱟ, ᱟᱡ ᱵᱟᱹᱦᱩ ᱡᱩᱫᱤ ᱛᱤᱸᱜᱩ ᱠᱟᱫᱮᱭᱟᱭ, ᱩᱱᱤ ᱨᱟᱡᱽᱠᱤᱥᱳᱨ ᱫᱟᱥᱟᱜ ᱩᱱᱤᱭᱟᱜ ᱥᱚᱢᱯᱚᱛᱤᱧ ᱱᱚᱰᱮᱧ ᱞᱟᱹᱭᱟᱯᱮ ᱛᱟᱵᱚᱱᱟ, 1 ᱠᱳᱴᱤ ᱯᱞᱟᱥ ᱨᱮ ᱢᱮᱱᱟᱜ ᱠᱟᱜᱼᱟ, 1 ᱠᱳᱴᱤ ᱯᱞᱟᱥ ᱨᱮ᱾ 1 ᱠᱳᱴᱤ ᱴᱟᱠᱟ ᱡᱚᱢ ᱠᱟᱛᱮᱫ ᱯᱮ ᱟᱹᱥᱩᱞᱚᱜᱼᱟ ᱠᱤ? ᱩᱱᱟᱹᱜ ᱴᱟᱠᱟ ᱢᱟ ᱦᱚᱲ ᱵᱟᱭ ᱡᱚᱢ ᱫᱟᱲᱮᱭᱟᱜᱼᱟᱭ᱾ ᱢᱤᱫᱴᱮᱱ ᱡᱟᱦᱟᱸ ᱛᱤᱱᱟᱹᱜ ᱫᱤᱱᱮ ᱵᱟᱧᱪᱟᱜᱼᱟ, ᱩᱱᱟᱹᱜ ᱴᱟᱠᱟ ᱢᱟ ᱵᱟᱭ ᱡᱚᱢ ᱫᱟᱲᱮᱭᱟᱜᱼᱟ᱾ ᱛᱚᱵᱮ ᱫᱚ ᱩᱱᱟᱹᱜ ᱴᱟᱠᱟ ᱪᱮᱫ ᱠᱷᱟᱹᱛᱤᱨ ᱯᱮ ᱫᱚᱦᱚᱭᱮᱫᱼᱟ? ᱩᱠᱩᱨ ᱵᱟᱯᱮ ᱦᱟᱹᱴᱤᱧ ᱟᱠᱚ ᱠᱟᱱᱟ? ᱟᱯᱮ ᱡᱩᱫᱤ ᱫᱤᱥᱚᱢ ᱦᱚᱲ ᱯᱮ ᱥᱮᱵᱟᱭᱮᱫ ᱠᱚᱣᱟ, ᱨᱮᱸᱜᱮᱡ ᱦᱚᱲ ᱯᱮ ᱥᱮᱵᱟᱭᱮᱫ ᱠᱚᱣᱟ, ᱨᱮᱸᱜᱮᱡ ᱦᱚᱲ ᱢᱟᱠᱚ ᱯᱮᱨᱮᱡ ᱟᱠᱟᱱᱟ ᱫᱩᱱᱤᱭᱟᱹ ᱨᱮ, ᱨᱮᱸᱜᱮᱡ ᱦᱚᱲ ᱠᱚ ᱯᱮᱨᱮᱡ ᱟᱠᱟᱱᱟ᱾ ᱢᱤᱫᱴᱮᱱ ᱟᱹᱛᱩ ᱪᱟᱞᱟᱜ ᱯᱮ, ᱟᱭᱢᱟ ᱜᱟᱱ ᱨᱮᱸᱜᱮᱡ ᱦᱚᱲ ᱢᱮᱱᱟᱜ ᱠᱚᱣᱟ᱾ ᱛᱚᱵᱮ ᱫᱚ ᱚᱸᱰᱮ ᱪᱮᱫᱟᱜ ᱵᱟᱝ ᱯᱮ ᱦᱟᱹᱴᱤᱧ ᱟᱠᱚ ᱠᱟᱱᱟ? ᱦᱟᱹᱴᱤᱧ ᱟᱠᱚ ᱯᱮ ᱯᱩᱭᱥᱟᱹ, ᱟᱯᱮᱭᱟᱜ ᱢᱟ ᱞᱟᱠᱷ ᱞᱟᱠᱷ ᱴᱟᱠᱟ ᱦᱮᱱᱟᱜᱼᱟ᱾ ᱵᱟᱝᱟ, ᱡᱟᱦᱟᱸ ᱯᱩᱭᱥᱟᱹ ᱜᱚᱵᱷᱢᱮᱱᱴ ᱠᱷᱚᱡ ᱦᱤᱡᱩᱜᱼᱟ ᱠᱟᱹᱢᱤ ᱵᱟᱠᱷᱨᱟ ᱮᱢᱮᱞᱮ ᱚᱠᱛᱚ, ᱚᱱᱟ ᱯᱩᱭᱥᱟᱹ ᱨᱮᱱᱟᱜ ᱜᱮᱯᱮ ᱠᱟᱹᱢᱤᱭᱟ, ᱚᱸᱰᱮ ᱠᱷᱚᱡ ᱟᱨᱦᱚᱸ ᱯᱮ ᱡᱚᱢᱟ᱾ ᱟᱯᱮᱭᱟᱜ ᱫᱷᱚᱱ ᱛᱚ ᱟᱹᱰᱤ ᱜᱟᱱ ᱦᱮᱱᱟᱜᱼᱟ, ᱟᱯᱮᱭᱟᱜ ᱫᱷᱚᱱ ᱟᱹᱰᱤ ᱜᱟᱱ ᱢᱮᱱᱟᱜᱼᱟ, ᱟᱯᱮ ᱚᱱᱟ ᱠᱷᱚᱡ ᱦᱚᱸᱛᱚ ᱯᱮ ᱦᱟᱹᱴᱤᱧ ᱫᱟᱲᱮᱭᱟᱠᱚᱣᱟ, ᱢᱮᱱᱠᱷᱟᱱ ᱚᱱᱟ ᱠᱷᱚᱡ ᱵᱟᱝ ᱯᱮ ᱦᱟᱹᱴᱤᱧ ᱫᱟᱲᱮᱭᱟᱠᱚ ᱠᱟᱱᱟ᱾ ᱢᱤᱫᱴᱟᱝ ᱟᱹᱛᱩ ᱨᱮ ᱢᱤᱫᱴᱟᱝ ᱚᱲᱟᱜ ᱤᱧ ᱵᱮᱱᱟᱣᱟ, ᱡᱩᱫᱤ ᱥᱴᱨᱤᱴ ᱞᱟᱭᱤᱴ ᱠᱚᱧ ᱮᱢᱟ ᱠᱤ ᱫᱟᱜ ᱴᱟᱝᱠᱤ ᱠᱚᱧ ᱵᱟᱹᱭᱥᱟᱹᱣᱟ ᱠᱤᱝᱵᱟ ᱦᱚᱨ ᱠᱚ ᱡᱩᱫᱤᱧ ᱪᱚᱠᱪᱚᱠᱤᱧ ᱵᱮᱱᱟᱣᱟ, ᱛᱚᱵᱮ ᱫᱚ ᱛᱤᱱᱟᱹᱜ ᱴᱟᱠᱟ ᱠᱷᱚᱨᱪᱚᱜᱼᱟ? 3 ᱞᱟᱠᱷ, 4 ᱞᱟᱠᱷ, 5 ᱞᱟᱠᱷ, 10 ᱞᱟᱠᱷ ᱠᱚᱛᱮ ᱜᱮ ᱥᱟᱝᱥᱚᱱᱚᱜ ᱠᱟᱱᱟ᱾ ᱤᱱᱟᱹ ᱴᱟᱠᱟ ᱢᱟ ᱟᱢ ᱴᱷᱮᱡ ᱦᱚᱸ ᱢᱮᱱᱟᱜ ᱠᱟᱜᱼᱟ, ᱩᱠᱩᱨ ᱟᱢ ᱚᱱᱟ ᱟᱢᱟᱜ ᱯᱩᱭᱥᱟᱹ ᱛᱮ ᱵᱟᱢ ᱵᱮᱱᱟᱣᱮᱫᱼᱟ? ᱟᱨ ᱦᱟᱱᱟ ᱫᱚᱨᱢᱟ ᱯᱩᱭᱥᱟᱹ ᱟᱨ ᱵᱟᱝ ᱦᱟᱱᱟ ᱥᱚᱨᱠᱟᱨᱟᱜ ᱯᱩᱭᱥᱟᱹ, ᱚᱱᱟ ᱫᱚ ᱵᱟᱫ ᱠᱟᱜ ᱢᱮ, ᱟᱢᱟᱜ ᱯᱩᱭᱥᱟᱹ ᱦᱚᱸᱛᱚ ᱩᱱᱟᱹᱜ ᱜᱟᱱ ᱠᱳᱴᱤ ᱠᱳᱴᱤ ᱴᱟᱠᱟ ᱢᱮᱱᱟᱜ ᱠᱟᱜᱼᱟ, ᱚᱱᱟ ᱯᱩᱭᱥᱟᱹ ᱛᱮ ᱵᱟᱝ ᱯᱮ ᱵᱮᱱᱟᱣᱮᱫᱼᱟ᱾ ᱛᱚ ᱱᱚᱜᱼᱚᱭ ᱱᱚᱝᱠᱟ ᱞᱤᱥᱴ ᱤᱧ ᱞᱟᱹᱭᱟᱫ ᱯᱮ ᱛᱟᱵᱚᱱᱟ᱾ ᱡᱷᱚᱛᱚ ᱦᱚᱲ ᱜᱮ ᱱᱤᱭᱟᱹ ᱫᱷᱟᱣ ᱡᱟᱦᱟᱸᱭ ᱜᱮᱠᱚ, ᱱᱤᱭᱟᱹ ᱫᱷᱟᱣ ᱥᱩᱢᱩᱝ ᱫᱚ ᱵᱟᱝᱟ, ᱢᱟᱲᱟᱝ ᱠᱷᱚᱡ ᱡᱟᱦᱟᱸᱭ ᱜᱮᱠᱚ ᱛᱤᱸᱜᱩᱱ ᱠᱟᱱᱟ, ᱡᱷᱚᱛᱚ ᱠᱤᱥᱟᱹᱬ ᱦᱚᱲ ᱜᱮᱠᱚ ᱛᱤᱸᱜᱩᱱ ᱠᱟᱱᱟ᱾ ᱟᱨ ᱠᱤᱥᱟᱹᱬ ᱦᱚᱲ ᱜᱮᱵᱚᱱ ᱡᱤᱛᱠᱟᱹᱨ ᱦᱚᱪᱚᱭᱮᱫ ᱠᱚᱣᱟ, ᱛᱟᱹᱦᱩ ᱵᱚᱱ ᱠᱤᱥᱟᱹᱬ ᱦᱚᱪᱚᱭᱮᱫ ᱠᱚᱣᱟ᱾ ᱟᱵᱚ ᱫᱚ ᱵᱟᱝ ᱵᱚᱱ ᱠᱤᱥᱟᱹᱬᱚᱜ ᱠᱟᱱᱟ, ᱟᱵᱚ ᱫᱚ ᱤᱱᱠᱟᱹ ᱜᱮᱵᱚᱱ ᱛᱟᱦᱮᱱ ᱠᱟᱱᱟ᱾ ᱡᱩᱫᱤ ᱠᱤᱥᱟᱹᱬ ᱦᱚᱲ ᱵᱚᱱ ᱡᱤᱛᱠᱟᱹᱨ ᱦᱚᱪᱚᱭᱮᱫ ᱠᱟᱱᱟ, ᱠᱤᱥᱟᱹᱬ ᱦᱚᱲ ᱫᱚ ᱠᱤᱥᱟᱹᱬ ᱦᱚᱲᱟᱜ ᱫᱩᱠ ᱜᱮᱭ ᱵᱩᱡᱷᱟᱹᱣᱟ᱾ ᱡᱟᱦᱟᱸᱭ ᱠᱤᱥᱟᱹᱬ ᱦᱚᱲ ᱠᱚᱱᱴᱨᱟᱠᱴ ᱥᱟᱱᱟᱭᱮ ᱠᱟᱱᱟ, ᱩᱱᱤᱜᱮ ᱞᱟᱭᱥᱮᱱᱥ ᱮ ᱮᱢᱟᱭᱟ ᱟᱨ ᱵᱟᱝ ᱩᱱᱤᱜᱮ ᱠᱟᱹᱢᱤᱭ ᱮᱢᱟᱭᱟ᱾ ᱨᱮᱸᱜᱮᱡ ᱦᱚᱲ ᱫᱚ ᱠᱟᱹᱢᱤ ᱫᱚ ᱵᱟᱭ ᱮᱢᱟᱭᱟ᱾ ᱨᱮᱸᱜᱮᱡ ᱦᱚᱲ ᱪᱮᱛᱟᱱ ᱨᱮ ᱩᱱᱤᱭᱟᱜ ᱴᱨᱟᱥᱴ ᱵᱟᱹᱱᱩᱜᱼᱟ᱾ ᱟᱨ ᱡᱩᱫᱤ ᱦᱚᱸ ᱴᱨᱟᱥᱴ ᱢᱮᱱᱟᱜᱼᱟ, ᱩᱱᱤ ᱵᱷᱟᱹᱵᱤᱭᱟ ᱱᱩᱭ ᱨᱮᱸᱜᱮᱡ ᱦᱚᱲ ᱡᱩᱫᱤ ᱤᱧ ᱴᱟᱠᱟ ᱯᱩᱭᱥᱟᱹᱧ ᱮᱢᱟᱭᱟ ᱟᱨ ᱵᱟᱝ ᱠᱟᱹᱢᱤᱧ ᱮᱢᱟᱭᱟ, ᱩᱱᱤ ᱢᱤᱫ ᱫᱤᱱ ᱦᱤᱞᱳᱜ ᱮ ᱠᱤᱥᱟᱹᱬᱚᱜᱼᱟᱭ, ᱤᱧᱮ ᱵᱷᱟᱜᱟᱣᱤᱧᱟᱭ᱾ ᱚᱱᱟ ᱠᱷᱟᱹᱛᱤᱨ ᱨᱮᱸᱜᱮᱡ ᱦᱚᱲ ᱪᱮᱛᱟᱱ ᱨᱮᱫᱚ ᱮᱲᱮ ᱥᱟᱹᱨᱤ ᱞᱟᱹᱭ ᱠᱟᱛᱮᱫ ᱩᱱᱠᱩ ᱫᱚ ᱤᱱᱠᱟᱹ ᱜᱮᱠᱚ ᱛᱟᱦᱮᱱ ᱠᱟᱱᱟ᱾ ᱩᱱᱠᱩ ᱫᱚ ᱪᱮᱫ ᱦᱚᱸ ᱵᱟᱠᱚ ᱪᱤᱠᱟᱹ ᱦᱚᱪᱚᱭᱮᱫ ᱠᱚᱣᱟ, ᱪᱮᱛᱟᱱ ᱥᱮᱫ ᱵᱟᱝ ᱠᱚ ᱨᱟᱠᱟᱵ ᱠᱟᱱᱟ᱾ ᱥᱩᱫᱟᱢ ᱢᱟᱨᱰᱤ ᱮᱡᱩᱠᱮᱥᱚᱱ ᱢᱤᱱᱤᱥᱴᱟᱨ ᱮ ᱛᱟᱦᱮᱱᱟᱭ, ᱮᱡᱩᱠᱮᱥᱚᱱ ᱵᱷᱤᱛᱤᱨ ᱨᱮ ᱪᱮᱫ ᱦᱚᱸ ᱵᱟᱝ ᱰᱮᱵᱷᱞᱚᱯ ᱞᱮᱱᱟ, ᱚᱱᱠᱟ ᱮᱡᱩᱠᱮᱥᱚᱱ ᱥᱤᱥᱴᱮᱢ ᱪᱮᱫ ᱦᱚᱸ ᱵᱟᱭ ᱵᱚᱫᱚᱞ ᱞᱮᱱᱟ, ᱤᱱᱠᱟᱹ ᱜᱮ ᱛᱟᱦᱮᱸᱭᱮᱱᱟ ᱩᱲᱤᱥᱥᱟ ᱨᱤᱱᱤᱡ᱾ ᱛᱚ ᱟᱹᱰᱤ ᱫᱩᱠ ᱨᱮᱱᱟᱜ ᱠᱟᱛᱷᱟ ᱱᱚᱣᱟ ᱠᱚᱫᱚ᱾ ᱟᱫᱚ ᱩᱱᱠᱩ ᱦᱚᱲ ᱵᱷᱳᱴ ᱮᱢ ᱠᱟᱛᱮᱫ ᱪᱮᱫ ᱵᱚᱱ ᱪᱤᱠᱟᱹᱭ ᱞᱟᱹᱜᱤᱫ? ᱵᱟᱭ ᱵᱟᱭ ᱠᱟᱛᱮᱫ ᱠᱚ ᱦᱤᱡᱩᱜ ᱠᱟᱱᱟ, ᱦᱟᱭ ᱦᱟᱭ ᱴᱟᱴᱟ ᱵᱟᱭ ᱵᱟᱭ ᱠᱟᱛᱮᱫ ᱠᱚ ᱦᱤᱡᱩᱜ ᱠᱟᱱᱟ, ᱛᱤ ᱦᱤᱞᱟᱹᱣ ᱠᱟᱛᱮᱫ ᱟᱹᱛᱩ ᱫᱤᱥᱚᱢ ᱠᱚ ᱦᱤᱡᱩᱜ ᱠᱟᱱᱟ, ᱴᱟᱢᱟᱠ ᱛᱩᱢᱫᱟᱜ ᱠᱟᱛᱮᱫ ᱵᱚᱱ ᱨᱤᱥᱤᱯᱥᱚᱱᱮᱫ ᱠᱚᱣᱟ, ᱨᱤᱥᱤᱵᱷᱮᱫ ᱠᱚᱣᱟ᱾ ᱡᱟᱦᱟᱸ ᱛᱤᱥ ᱢᱤᱴᱤᱝ ᱠᱚ ᱦᱤᱡᱩᱜ ᱠᱟᱱᱟ, ᱟᱨ ᱴᱟᱢᱟᱠ ᱛᱩᱢᱫᱟᱜ ᱠᱟᱛᱮᱫ ᱵᱚᱱ ᱨᱤᱥᱤᱵᱷ ᱟᱹᱜᱩᱭᱮᱫ ᱠᱚᱣᱟ᱾ ᱩᱱᱟᱹᱜ ᱜᱮ ᱨᱟᱹᱥᱠᱟᱹ, ᱴᱟᱢᱟᱠ ᱛᱩᱢᱫᱟᱜ ᱠᱟᱛᱮᱫ ᱵᱚᱱ ᱨᱤᱥᱤᱵᱷ ᱟᱹᱜᱩᱭᱮᱫ ᱠᱚᱣᱟ᱾ ᱤᱱᱟᱹ ᱛᱟᱭᱚᱢ ᱡᱚᱠᱷᱚᱱ ᱵᱷᱳᱴ ᱧᱟᱢ ᱠᱟᱛᱮᱫ ᱠᱚ ᱡᱤᱛᱠᱟᱹᱨᱚᱜ ᱠᱟᱱᱟ, ᱟᱨ ᱛᱤᱥᱚᱜ ᱠᱚ ᱦᱤᱡᱩᱜ ᱠᱟᱱᱟ ᱟᱵᱚ ᱴᱚᱞᱟ ᱛᱮ? ᱵᱟᱝ ᱠᱚ ᱦᱤᱡᱩᱜ ᱠᱟᱱᱟ᱾ ᱛᱚ ᱢᱤᱫᱴᱟᱝ ᱪᱤᱛᱟᱹᱨ ᱢᱟᱲᱟᱝ ᱵᱚᱱ ᱧᱮᱞᱟ᱾ ᱱᱚᱰᱮ ᱢᱤᱫᱴᱟᱝ ᱪᱤᱛᱟᱹᱨ ᱦᱚᱞᱟᱧ ᱧᱮᱞ ᱠᱮᱜᱼᱟ, ᱚᱱᱟ ᱢᱟᱲᱟᱝ ᱵᱚᱱ ᱧᱮᱞᱟ, ᱚᱱᱟ ᱤᱫᱤ ᱠᱟᱛᱮᱫ ᱱᱤᱛᱚᱜ ᱛᱟᱭᱚᱢ ᱵᱤᱫᱟᱹᱞ ᱦᱟᱸᱜ ᱤᱧ ᱨᱚᱲᱟ᱾ ᱚᱱᱟ ᱪᱤᱛᱟᱹᱨ ᱱᱟᱥᱮᱱᱟᱜ ᱵᱚᱱ ᱧᱮᱞ ᱞᱮᱜᱮ᱾ ᱟᱨ ᱴᱟᱢᱟᱠ ᱛᱩᱢᱫᱟᱜ ᱥᱟᱰᱮᱧ ᱟᱸᱡᱚᱢ ᱠᱮᱜᱼᱟ ᱥᱮ, ᱴᱟᱢᱟᱠ ᱛᱩᱢᱫᱟᱜ ᱠᱟᱛᱷᱟᱧ ᱞᱟᱹᱭ ᱠᱮᱜᱼᱟ, ᱟᱨ ᱦᱚᱞᱟ ᱥᱟᱰᱮᱧ ᱟᱸᱡᱚᱢ ᱞᱮᱜᱼᱟ, ᱚᱱᱟ ᱱᱟᱥᱮᱱᱟᱜ ᱤᱧ ᱩᱴᱷᱟᱹᱣ ᱫᱚᱦᱚ ᱠᱟᱜᱼᱟ ᱠᱚᱢᱩᱱᱤᱥᱴ ᱯᱟᱨᱴᱤ ᱨᱮᱱᱟᱜ, ᱚᱱᱟ ᱱᱟᱥᱮᱱᱟᱜ ᱵᱚᱱ ᱧᱮᱞ ᱧᱚᱜ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱫᱚ ᱦᱩᱭᱩᱜ ᱠᱟᱱᱟ ᱠᱚᱢᱩᱱᱤᱥᱴ ᱯᱟᱨᱴᱤ᱾ ᱠᱚᱢᱩᱱᱤᱥᱴ ᱯᱟᱨᱴᱤ ᱨᱮ ᱴᱟᱢᱟᱠ ᱛᱩᱢᱫᱟᱜ ᱨᱩ ᱠᱟᱛᱮᱫ ᱡᱤᱱᱫᱟᱵᱟᱫᱽ, ᱡᱤᱱᱫᱟᱵᱟᱫᱽ, ᱡᱤᱛᱠᱟᱹᱨ, ᱡᱤᱛᱠᱟᱹᱨ ᱠᱚ ᱞᱟᱹᱭᱮᱜᱼᱟ᱾ ᱛᱚᱵᱮ ᱫᱚ ᱱᱚᱰᱮ ᱢᱤᱫᱴᱟᱝ ᱠᱩᱠᱞᱤ ᱨᱟᱠᱟᱵ ᱠᱟᱱᱟ, ᱤᱧ ᱯᱟᱥᱴᱟ ᱛᱮ ᱠᱚᱢᱩᱱᱤᱥᱴ ᱯᱟᱨᱴᱤ ᱫᱚ ᱥᱟᱱᱛᱟᱲᱟᱜ ᱠᱟᱱᱟ? ᱥᱟᱱᱛᱟᱲᱟᱜ ᱵᱟᱝ ᱠᱟᱱᱟ᱾ ᱤᱧ ᱫᱚ ᱦᱟᱸᱜ ᱵᱟᱹᱧ ᱵᱟᱲᱟᱭᱟ, ᱟᱯᱮ ᱜᱮ ᱠᱚᱢᱮᱱᱴ ᱠᱟᱛᱮ ᱵᱟᱲᱟᱭ ᱦᱚᱪᱚᱧ ᱯᱮ, ᱥᱟᱱᱛᱟᱲᱟᱜ ᱠᱟᱱᱟ? ᱥᱟᱱᱛᱟᱲᱟᱜ ᱵᱟᱝ ᱠᱟᱱᱟ᱾ ᱡᱩᱫᱤ ᱵᱟᱝ ᱠᱟᱱᱟ, ᱚᱸᱰᱮ ᱡᱟᱦᱟᱸᱭ ᱜᱮ ᱦᱟᱸᱜ ᱥᱟᱱᱛᱟᱲ ᱱᱮᱛᱟ ᱠᱚᱠᱚ ᱛᱤᱸᱜᱩ ᱟᱠᱟᱱᱟ, ᱩᱱᱠᱩ ᱦᱟᱸᱜ ᱵᱚᱱ ᱡᱚᱭ ᱡᱚᱭᱮᱫ ᱠᱚᱣᱟ᱾ ᱡᱩᱫᱤ ᱦᱚᱸ ᱵᱷᱩᱞ ᱛᱮᱠᱚ ᱫᱟᱲᱮᱜ ᱠᱟᱱᱟ, ᱤᱱᱟᱹ ᱯᱚᱨᱮ ᱫᱚ ᱟᱵᱚ ᱫᱚ ᱚᱱᱟ ᱥᱩᱨ ᱫᱚ ᱵᱟᱝ ᱵᱚᱱ ᱵᱷᱤᱲᱟᱹᱣ ᱫᱟᱲᱮᱭᱟᱜᱼᱟ᱾ ᱠᱟᱹᱢᱤ ᱡᱷᱚᱛᱚ ᱪᱷᱟᱹᱛᱤᱠ ᱠᱚ ᱧᱟᱢᱟ, ᱠᱟᱹᱢᱤ ᱡᱷᱚᱛᱚ ᱪᱷᱟᱹᱛᱤᱠ ᱠᱚ ᱧᱟᱢᱟ, ᱟᱨ ᱡᱟᱦᱟᱸᱭ MLA, MP ᱟᱠᱚ, ᱩᱱᱠᱩ ᱫᱚᱠᱚ ᱡᱤᱛᱠᱟᱹᱨᱚᱜᱼᱟ᱾ ᱟᱭᱢᱟ ᱜᱟᱱ ᱡᱟᱭᱜᱟ ᱨᱤᱧ ᱧᱮᱞ ᱠᱟᱜᱼᱟ, ᱱᱮᱛᱟ ᱢᱚᱱᱛᱨᱤ ᱱᱤᱛᱚᱜ ᱟᱹᱛᱩ ᱠᱚ ᱥᱮᱴᱮᱨᱚᱜ ᱠᱟᱱᱟ, ᱵᱟᱹᱦᱩ ᱠᱩᱲᱤ ᱠᱚ ᱥᱟᱵ ᱟᱛᱮᱫ ᱱᱮᱛᱟ ᱠᱚᱠᱚ ᱥᱟᱵ ᱮᱫ ᱠᱚᱛᱮ ᱮᱱᱮᱡ ᱮᱱᱮᱡ ᱛᱮᱠᱚ ᱦᱤᱡᱩᱜ ᱠᱟᱱᱟ᱾ ᱪᱮᱫ ᱨᱟᱹᱥᱠᱟᱹ ᱛᱮ? ᱵᱚᱭᱦᱟ ᱠᱚ ᱢᱤᱥᱨᱟ ᱠᱚ, ᱪᱮᱫ ᱨᱟᱹᱥᱠᱟᱹ ᱛᱮ ᱚᱱᱠᱟ ᱮᱱᱮᱡ ᱠᱟᱛᱮᱫ ᱵᱚᱱ ᱟᱹᱜᱩᱭᱮᱫ ᱠᱚᱣᱟ? ᱟᱪᱪᱷᱟ, ᱟᱵᱚ ᱥᱟᱱᱛᱟᱲ ᱦᱚᱲ ᱡᱟᱦᱟᱸᱭ ᱛᱤᱸᱜᱩ ᱠᱚᱜᱼᱟᱭ ᱨᱮᱸᱜᱮᱡ ᱦᱚᱲ, ᱫᱤᱠᱩ ᱴᱚᱞᱟ ᱡᱚᱠᱷᱚᱱᱮ ᱪᱟᱞᱟᱜ ᱠᱟᱱᱟᱭ ᱵᱷᱳᱴ ᱯᱨᱚᱪᱟᱨ ᱵᱟᱠᱷᱨᱟ, ᱩᱱᱤ ᱵᱷᱳᱴ ᱠᱚᱠᱚᱭ ᱵᱟᱠᱷᱨᱟ, ᱤᱧᱤᱧ ᱛᱤᱸᱜᱩ ᱟᱠᱟᱱᱟ ᱮᱢᱯᱤ ᱨᱮ, ᱤᱧᱤᱧ ᱛᱤᱸᱜᱩ ᱟᱠᱟᱱᱟ ᱮᱢᱮᱞᱮ ᱨᱮ, ᱫᱤᱠᱩ ᱴᱚᱞᱟ ᱨᱮᱱ ᱵᱟᱹᱦᱩ ᱠᱩᱲᱤ ᱠᱚ ᱚᱱᱠᱟ ᱜᱮ ᱥᱟᱵ ᱠᱟᱛᱮᱫ ᱩᱱᱤ ᱮᱱᱮᱡ ᱮᱱᱮᱡ ᱛᱮᱠᱚ ᱤᱫᱤᱭᱮ ᱠᱟᱱᱟ ᱠᱤ? ᱱᱚᱣᱟ ᱠᱚᱥᱪᱮᱱ ᱨᱮᱱᱟᱜ ᱮᱱᱥᱚᱨ ᱤᱢᱟᱹᱧ ᱯᱮ, ᱚᱠᱚᱭ ᱠᱚ ᱡᱩᱫᱤ ᱵᱷᱤᱰᱤᱭᱳ ᱯᱮ ᱧᱮᱞᱮᱫᱼᱟ᱾ ᱤᱫᱤᱭᱮ ᱠᱟᱱᱟ ᱠᱚ ᱫᱤᱠᱩ ᱨᱤᱱ ᱵᱟᱹᱦᱩ ᱠᱩᱲᱤ ᱢᱤᱥᱨᱟ ᱠᱚ, ᱟᱵᱚ ᱥᱟᱱᱛᱟᱲ ᱟᱵᱚ ᱠᱮᱱᱰᱤᱰᱮᱴ ᱡᱟᱦᱟᱸᱭ ᱛᱤᱸᱜᱩ ᱟᱠᱟᱱᱟᱭ ᱨᱮᱸᱜᱮᱡ ᱦᱚᱲ, ᱩᱱᱤ ᱚᱱᱠᱟ ᱥᱟᱵ ᱠᱟᱛᱮ, ᱨᱮᱸᱜᱮᱡ ᱦᱚᱲ ᱵᱟᱭ ᱦᱩᱭ ᱦᱚᱪᱚᱱᱟ, ᱥᱟᱱᱛᱟᱲ ᱠᱮᱱᱰᱤᱰᱮᱴ ᱡᱟᱦᱟᱸᱭ ᱠᱤᱥᱟᱹᱬ ᱦᱚᱲᱮ ᱛᱤᱸᱜᱩ ᱠᱚᱜ ᱨᱮᱦᱚᱸ, ᱫᱤᱠᱩ ᱨᱤᱱ ᱵᱟᱹᱦᱩ ᱠᱩᱲᱤ ᱢᱤᱥᱨᱟ ᱠᱚ ᱚᱱᱠᱟ ᱮᱱᱮᱡ ᱮᱱᱮᱡ ᱛᱮᱠᱚ ᱤᱫᱤᱭᱮ ᱠᱟᱱᱟ ᱠᱤ ᱨᱩ ᱟᱛᱮᱫ? ᱱᱚᱣᱟ ᱨᱮᱱᱟᱜ ᱠᱚᱥᱪᱮᱱ ᱮᱱᱥᱚᱨ ᱯᱮ ᱮᱢ ᱫᱟᱲᱮᱭᱟᱹᱧᱟᱹ᱾ ᱡᱩᱫᱤ ᱠᱚ ᱤᱫᱤᱭᱮ ᱠᱟᱱᱟ, ᱴᱷᱤᱠ ᱜᱮᱭᱟ᱾ ᱟᱵᱚ ᱦᱚᱸ ᱥᱟᱱᱛᱟᱲ ᱴᱚᱞᱟ ᱡᱚᱠᱷᱚᱱ ᱪᱷᱟᱹᱛᱤᱠ ᱠᱚ ᱦᱤᱡᱩᱜ ᱠᱟᱱᱟ, ᱟᱵᱚ ᱟᱹᱰᱤ ᱨᱟᱹᱥᱠᱟᱹ ᱛᱮ ᱮᱱᱮᱡ ᱟᱛᱮᱫ, ᱛᱩᱢᱫᱟᱜ ᱴᱟᱢᱟᱠ ᱨᱩ ᱟᱛᱮᱫ ᱵᱚᱱ ᱤᱫᱤᱭᱮᱫ ᱠᱚᱣᱟ ᱴᱚᱞᱟ ᱵᱷᱤᱛᱤᱨ ᱛᱮ ᱢᱤᱴᱤᱝ ᱛᱮ᱾ ᱛᱚ ᱱᱚᱣᱟ ᱠᱚᱢᱯᱮᱭᱟᱨ ᱛᱟᱵᱚᱱ ᱯᱮ᱾ ᱟᱵᱚᱨᱮᱱ ᱱᱮᱛᱟ ᱡᱚᱠᱷᱚᱱ ᱪᱷᱟᱹᱛᱤᱠ ᱴᱚᱞᱟ ᱠᱚ ᱪᱟᱞᱟᱜ ᱠᱟᱱᱟ, ᱚᱸᱰᱮ ᱢᱟ ᱟᱠᱚᱨᱮᱱ ᱵᱟᱹᱦᱩ ᱠᱩᱲᱤ ᱠᱚ ᱵᱟᱠᱚ ᱚᱰᱚᱠᱚᱜ ᱠᱟᱱᱟ ᱠᱤ ᱮᱱᱮᱡ ᱠᱟᱛᱮᱫ ᱵᱟᱠᱚ ᱤᱫᱤᱭᱮᱫ ᱠᱚᱣᱟ᱾ ᱛᱚᱵᱮ ᱟᱵᱚ ᱫᱚ ᱪᱮᱫ ᱨᱟᱹᱥᱠᱟᱹ ᱛᱮ ᱩᱱᱟᱹᱜ ᱮᱱᱮᱡ ᱠᱟᱛᱮᱫ ᱵᱚᱱ ᱟᱹᱜᱩᱭᱮᱫ ᱠᱚᱣᱟ? ᱵᱚᱠᱟ ᱠᱚ ᱵᱮᱱᱟᱣᱮᱫ ᱵᱚᱱᱟ᱾ ᱩᱭᱦᱟᱹᱨᱚᱜ ᱛᱟᱵᱚᱱ ᱯᱮ, ᱥᱟᱱᱛᱟᱲ ᱡᱟᱹᱛᱤ ᱦᱚᱲ ᱵᱚᱠᱟ ᱠᱚ ᱵᱮᱱᱟᱣᱮᱫ ᱵᱚᱱᱟ᱾ ᱠᱟᱹᱴᱤᱡ ᱦᱟᱸᱜ ᱚᱸᱰᱮ ᱡᱟᱦᱟᱸ ᱜᱮ ᱯᱷᱤᱥᱴ ᱵᱟᱠᱷᱨᱟ ᱯᱩᱭᱥᱟᱹ ᱠᱚ ᱮᱢ ᱠᱟᱣᱟᱫ ᱵᱚᱱᱟ, ᱤᱱᱟᱹ ᱯᱩᱭᱥᱟᱹ ᱛᱮᱜᱮ ᱟᱹᱰᱤ ᱜᱟᱱ ᱵᱚᱱ ᱨᱟᱹᱥᱠᱟᱹ ᱟᱠᱟᱱᱟ᱾ ᱤᱱᱟᱹ ᱛᱟᱭᱚᱢ ᱮᱱᱮᱡ ᱮᱱᱮᱡ ᱛᱮ ᱩᱱᱠᱩ ᱱᱮᱛᱟ ᱟᱵᱚ ᱚᱲᱟᱜ ᱵᱷᱤᱛᱤᱨ ᱛᱮᱵᱚᱱ ᱤᱫᱤᱭᱮᱫ ᱠᱚᱣᱟ, ᱟᱵᱚ ᱢᱤᱴᱤᱝ ᱡᱟᱭᱜᱟ ᱛᱮᱵᱚᱱ ᱤᱫᱤᱭᱮᱫ ᱠᱚᱣᱟ᱾ ᱛᱚ ᱱᱚᱜᱼᱚ ᱱᱟ ᱟᱹᱰᱤ ᱫᱩᱠ ᱵᱩᱡᱷᱟᱹᱜᱼᱟ᱾ ᱱᱚᱜᱼᱚᱭ ᱱᱚᱣᱟ ᱥᱤᱥᱴᱮᱢ ᱡᱟᱦᱟᱸ ᱨᱮᱜᱮ ᱦᱩᱭᱮᱱ, ᱪᱷᱟᱹᱛᱤᱠ ᱱᱮᱛᱟ ᱦᱩᱭᱮᱱ, ᱡᱟᱦᱟᱸᱭ ᱱᱮᱛᱟ ᱦᱩᱭᱮᱱ, ᱴᱟᱢᱟᱠ ᱛᱩᱢᱫᱟᱜ ᱛᱮᱵᱚᱱ ᱯᱩᱨᱟᱹ ᱵᱚᱱ ᱳᱭᱮᱞᱠᱟᱢᱮ ᱠᱟᱱᱟ᱾ ᱪᱮᱫ ᱠᱷᱟᱹᱛᱤᱨ ᱴᱟᱢᱟᱠ ᱛᱩᱢᱫᱟᱜ? ᱛᱚ ᱩᱱᱠᱩ ᱤᱞᱮᱠᱥᱚᱱ ᱵᱟᱞᱟ ᱳᱭᱮᱞᱠᱟᱢ ᱵᱟᱠᱷᱨᱟ ᱜᱮ ᱟᱵᱚᱣᱟᱜ ᱴᱟᱢᱟᱠ ᱛᱩᱢᱫᱟᱜ ᱫᱚ ᱵᱮᱱᱟᱣ ᱟᱠᱟᱱᱟ ᱠᱤ? ᱱᱚᱣᱟ ᱨᱮᱱᱟᱜ ᱠᱚᱥᱪᱮᱱ ᱟᱱᱥᱟᱨ ᱚᱠᱚᱭ ᱵᱚᱱ ᱞᱟᱹᱭ ᱫᱟᱲᱮᱭᱟᱜᱼᱟ? ᱤᱞᱮᱠᱥᱚᱱ ᱨᱮ ᱡᱟᱦᱟᱸᱭ ᱱᱮᱛᱟ ᱠᱚᱠᱚ ᱛᱤᱸᱜᱩᱱ ᱠᱟᱱᱟ, ᱩᱱᱠᱩ ᱟᱵᱚ ᱳᱭᱮᱞᱠᱟᱢ ᱵᱟᱠᱷᱨᱟ ᱫᱚ ᱴᱟᱢᱟᱠ ᱛᱩᱢᱫᱟᱜ ᱫᱚ ᱵᱟᱝ ᱵᱮᱱᱟᱣ ᱠᱟᱱᱟ᱾ ᱴᱟᱢᱟᱠ ᱛᱩᱢᱫᱟᱜᱟᱜ ᱡᱟᱭᱜᱟ ᱵᱷᱮᱜᱟᱨ ᱨᱮ ᱢᱮᱱᱟᱜᱼᱟ, ᱟᱵᱚᱣᱟᱜ ᱨᱩ ᱚᱨᱚᱝ ᱡᱤᱱᱤᱥ ᱠᱟᱱᱟ᱾ ᱢᱮᱱᱠᱷᱟᱱ ᱡᱟᱦᱟᱸ ᱨᱮ ᱟᱵᱚ ᱵᱟᱯᱞᱟ ᱵᱷᱟᱸᱰᱟᱱ, ᱵᱟᱯᱞᱟ ᱠᱚᱨᱮ ᱟᱨ ᱵᱟᱝ ᱡᱟᱦᱟᱸ ᱯᱟᱨᱟᱵᱽ ᱠᱚ ᱦᱩᱭᱩᱜ ᱛᱟᱵᱚᱱᱟ, ᱵᱟᱦᱟ ᱢᱟᱜ ᱢᱚᱬᱮ ᱠᱚᱨᱮ, ᱱᱚᱜᱼᱚᱭ ᱱᱚᱝᱠᱟᱱᱟᱜ ᱥᱚᱦᱨᱟᱭ ᱠᱚᱨᱮ, ᱤᱱᱟᱹ ᱚᱠᱛᱚ ᱨᱮ ᱚᱱᱟ ᱠᱚ ᱤᱱᱥᱴᱨᱩᱢᱮᱱᱴ ᱫᱚ ᱤᱭᱩᱡᱚᱜ ᱠᱟᱱ ᱛᱟᱵᱚᱱᱟ᱾ ᱢᱮᱱᱠᱷᱟᱱ ᱱᱚᱰᱮ ᱤᱞᱮᱠᱥᱚᱱ ᱴᱟᱭᱤᱢ ᱨᱮ ᱤᱭᱩᱡᱽ ᱮᱫᱼᱟ ᱠᱚ, ᱴᱟᱠᱟ ᱯᱩᱭᱥᱟᱹ ᱮᱢ ᱠᱟᱛᱮᱫ ᱟᱵᱚᱣᱟᱜ ᱤᱱᱥᱴᱨᱩᱢᱮᱱᱴ ᱦᱚᱸᱵᱚᱱ ᱟᱹᱠᱷᱨᱤᱧᱮᱫᱼᱟ, ᱟᱵᱚᱣᱟᱜ ᱠᱟᱞᱪᱟᱨ ᱵᱚᱱ ᱟᱹᱠᱷᱨᱤᱧᱮᱫᱼᱟ ᱟᱠᱚ ᱠᱷᱟᱹᱛᱤᱨ᱾ ᱟᱠᱚ ᱩᱱᱠᱩ ᱳᱭᱮᱞᱠᱟᱢ ᱠᱟᱛᱮᱫ ᱵᱚᱱ ᱟᱹᱜᱩᱭᱮᱫ ᱠᱚᱣᱟ ᱴᱚᱞᱟ ᱵᱷᱤᱛᱤᱨ ᱛᱮ᱾ ᱛᱚ ᱱᱚᱜᱼᱚᱭ ᱱᱚᱣᱟ ᱟᱹᱰᱤ ᱫᱩᱠᱤᱧ ᱵᱩᱡᱷᱟᱹᱣ ᱠᱮᱜᱼᱟ᱾ ᱛᱟᱨᱯᱚᱨᱮ ᱡᱟᱦᱟᱸᱧ ᱞᱟᱹᱭᱮᱫ ᱛᱟᱦᱮᱸᱜᱼᱟ ᱥᱟᱱᱛᱟᱲᱟᱜ ᱯᱟᱨᱴᱤ, ᱠᱚᱢᱭᱩᱱᱤᱥᱴ ᱯᱟᱨᱴᱤ ᱨᱮᱱᱟᱜ ᱥᱤᱪᱩᱭᱮᱥᱚᱱ ᱱᱚᱝᱠᱟᱧ ᱧᱮᱞ ᱠᱮᱜᱼᱟ, ᱚᱱᱟ ᱢᱟ ᱚᱠᱚᱭᱟᱜ ᱯᱟᱨᱴᱤ ᱠᱟᱱᱟ ᱵᱟᱹᱧ ᱵᱟᱲᱟᱭᱟ᱾ ᱟᱪᱪᱷᱟ, ᱵᱤᱡᱮᱯᱤ ᱯᱟᱨᱴᱤ, ᱵᱤᱡᱮᱯᱤ ᱢᱟ ᱵᱮᱥ ᱴᱷᱤᱠ ᱵᱚᱱ ᱵᱟᱰᱟᱭᱟ, ᱚᱱᱟ ᱢᱟ ᱦᱟᱸᱜ ᱥᱟᱱᱛᱟᱲᱟᱜ ᱯᱟᱨᱴᱤ ᱵᱟᱝᱟ, ᱥᱟᱱᱛᱟᱲ ᱵᱤᱨᱩᱫᱽᱫᱷ ᱛᱮ ᱟᱹᱰᱤᱜᱟᱱ ᱟᱹᱭᱤᱱ ᱠᱟᱹᱱᱩᱱ ᱠᱚ ᱚᱰᱚᱠᱮᱜᱼᱟ᱾ ᱵᱤᱡᱮᱰᱤ ᱯᱟᱨᱴᱤ, ᱚᱱᱟ ᱦᱚᱸᱵᱚᱱ ᱵᱟᱰᱟᱭᱟ ᱥᱟᱱᱛᱟᱲᱟᱜ ᱵᱟᱝ ᱠᱟᱱᱟ᱾ ᱡᱩᱫᱤ ᱢᱤᱫᱴᱟᱝ ᱥᱟᱨᱮᱡ ᱮᱱᱟ ᱡᱟᱦᱟᱸ ᱢᱩᱪᱟᱹᱫ ᱨᱮ, ᱚᱱᱟ ᱫᱚ ᱦᱟᱸᱜ ᱡᱷᱟᱲᱠᱷᱚᱸᱰ ᱯᱟᱨᱴᱤ, ᱡᱟᱦᱟᱸ ᱡᱮᱮᱢᱮᱢ ᱵᱚᱱ ᱢᱮᱛᱟᱜ ᱠᱟᱱᱟ᱾ ᱛᱚ ᱡᱮᱮᱢᱮᱢ ᱡᱩᱫᱤ ᱟᱵᱚ ᱟᱹᱫᱤᱵᱟᱹᱥᱤ ᱯᱟᱨᱴᱤ, ᱚᱸᱰᱮ ᱦᱚᱸ ᱱᱟᱥᱮᱱᱟᱜ ᱤᱧ ᱰᱟᱣᱩᱴ ᱢᱤᱱᱟᱹᱧᱟ ᱱᱚᱣᱟ ᱠᱷᱟᱹᱛᱤᱨ, ᱡᱟᱦᱟᱸ ᱢᱚᱨᱚᱰᱟ ᱱᱤᱨᱵᱟᱪᱚᱱ ᱢᱚᱱᱰᱚᱞᱤ, ᱚᱸᱰᱮ ᱡᱮᱮᱢᱮᱢ ᱵᱟᱞᱟ ᱥᱟᱱᱛᱟᱲ ᱠᱮᱱᱰᱤᱰᱮᱴ ᱵᱟᱝ ᱠᱚ ᱮᱢ ᱠᱟᱣᱟᱫ ᱠᱚᱣᱟ᱾ ᱦᱟᱹᱱᱤ ᱠᱨᱩᱥᱱᱚ ᱪᱚᱱᱫᱨᱚ ᱫᱟᱥ ᱥᱮ ᱪᱤᱞᱤ, ᱦᱟᱹᱱᱤ ᱠᱚ ᱮᱢ ᱠᱟᱣᱫᱮᱭᱟ᱾ ᱠᱨᱩᱥᱱᱚ ᱪᱚᱱᱫᱨᱚ ᱫᱟᱥ ᱩᱱᱤ ᱫᱚ ᱥᱟᱱᱛᱟᱲ ᱠᱟᱱᱟᱭ? ᱵᱟᱝ ᱠᱟᱱᱟ᱾ ᱡᱩᱫᱤ ᱦᱚᱸ ᱩᱱᱤ ᱵᱚᱱ ᱮᱢ ᱠᱟᱣᱫᱮᱭᱟ, ᱩᱱᱤ ᱛᱤᱱᱟᱹᱜ ᱫᱤᱱ ᱠᱷᱚᱱ ᱡᱮᱮᱢᱮᱢ ᱨᱮ ᱠᱷᱟᱴᱟᱣ ᱟᱠᱟᱱᱟ, ᱚᱱᱟ ᱦᱚᱸ ᱠᱟᱹᱴᱤᱡ ᱵᱚᱱ ᱧᱮᱞᱟ᱾ ᱩᱱᱤ ᱠᱷᱟᱴᱟᱣ ᱟᱠᱟᱱᱟᱭ ᱛᱤᱱᱟᱹᱜ ᱫᱤᱱ ᱠᱷᱚᱱ? ᱩᱱᱤ ᱵᱟᱭ ᱠᱷᱟᱴᱟᱣ ᱟᱠᱟᱱᱟᱭ ᱡᱮᱮᱢᱮᱢ ᱨᱮ, ᱩᱱᱤ ᱫᱚ ᱵᱤᱡᱮᱰᱤ ᱱᱮᱛᱟ ᱠᱟᱱᱟᱭ, ᱵᱤᱡᱮᱰᱤ ᱨᱮ ᱛᱟᱦᱮᱸ ᱠᱟᱱᱟᱭ᱾ ᱵᱤᱡᱮᱰᱤ ᱠᱷᱚᱱ ᱴᱤᱠᱚᱴ ᱠᱚ ᱵᱟᱝ ᱠᱚ ᱮᱢᱟᱫᱮ ᱠᱷᱟᱱᱮ ᱫᱚᱱ ᱠᱮᱜᱼᱟᱭ, ᱫᱚᱱ ᱥᱚᱸᱜᱮ ᱴᱤᱠᱚᱴ ᱠᱚ ᱮᱢᱟᱫᱮᱭᱟ, ᱮᱢᱮᱞᱮ ᱴᱤᱠᱚᱴ, ᱡᱮᱮᱢᱮᱢ ᱵᱟᱞᱟ᱾ ᱛᱚᱵᱮ ᱫᱚ ᱱᱚᱰᱮ ᱫᱚ ᱚᱠᱟ ᱞᱮᱠᱟ ᱵᱚᱱ ᱞᱟᱹᱭᱮᱜᱼᱟ ᱥᱟᱱᱛᱟᱲ ᱯᱟᱨᱴᱤ ᱠᱟᱱᱟ ᱡᱮᱮᱢᱮᱢ ᱫᱚ? ᱥᱟᱱᱛᱟᱲ ᱯᱟᱨᱴᱤ ᱠᱟᱱ ᱠᱷᱟᱱ ᱥᱟᱱᱛᱟᱲ ᱦᱚᱲ ᱴᱤᱠᱚᱴ ᱮᱢ ᱠᱟᱛᱷᱟ, ᱥᱟᱱᱛᱟᱲ ᱦᱚᱲ ᱴᱤᱠᱚᱴ ᱵᱟᱝ ᱵᱚᱱ ᱮᱢᱟᱜ ᱠᱚᱣᱟ᱾ ᱛᱚ ᱟᱹᱰᱤ ᱫᱩᱠ ᱵᱩᱡᱷᱟᱹᱜᱼᱟ ᱱᱚᱜᱼᱚ ᱱᱚᱝᱠᱟ ᱠᱟᱛᱷᱟ᱾ ᱥᱟᱱᱛᱟᱲ ᱦᱚᱲ ᱦᱚᱸᱛᱚ ᱤᱞᱮᱠᱥᱚᱱ ᱢᱟᱠᱚ ᱞᱟᱹᱲᱦᱟᱹᱭ ᱫᱟᱲᱮᱭᱟᱜᱼᱟ, ᱚᱱᱟ ᱡᱮᱱᱟᱨᱮᱞ ᱡᱟᱦᱟᱸ ᱨᱮ ᱱᱤᱨᱵᱟᱪᱚᱱ ᱢᱚᱱᱰᱚᱞᱤ ᱛᱟᱦᱮᱸ ᱠᱚᱜᱼᱟ ᱚᱸᱰᱮ ᱠᱷᱚᱱ ᱦᱚᱸᱠᱚ ᱞᱟᱹᱲᱦᱟᱹᱭ ᱫᱟᱲᱮᱭᱟᱜᱼᱟ᱾ ᱚᱸᱰᱮ ᱢᱟ ᱡᱷᱚᱛᱚ ᱦᱚᱲ ᱜᱮᱵᱚᱱ ᱞᱟᱹᱲᱦᱟᱹᱭ ᱫᱟᱲᱮᱭᱟᱜᱼᱟ᱾ ᱚᱸᱰᱮ ᱫᱚ ᱱᱚᱢᱤᱱᱮᱥᱚᱱ ᱡᱚᱠᱷᱚᱱ ᱠᱟᱥᱴ ᱥᱟᱨᱴᱤᱯᱷᱤᱠᱮᱴ ᱵᱟᱝ ᱫᱚᱨᱠᱟᱨᱚᱜᱼᱟ, ᱠᱟᱥᱴ ᱥᱟᱨᱴᱤᱯᱷᱤᱠᱮᱴ ᱫᱚ ᱫᱚᱨᱠᱟᱨᱚᱜᱼᱟ ᱡᱟᱦᱟᱸ ᱨᱮ ᱨᱤᱡᱟᱨᱵᱷᱮᱥᱚᱱ ᱛᱟᱦᱮᱸ ᱠᱚᱜᱼᱟ᱾ ᱟᱨ ᱱᱚᱸᱰᱮ ᱢᱟ ᱡᱷᱚᱛᱚ ᱦᱚᱲ ᱜᱮᱵᱚᱱ ᱞᱟᱹᱲᱦᱟᱹᱭ ᱫᱟᱲᱮᱭᱟᱜᱼᱟ, ᱡᱮᱱᱟᱨᱮᱞ ᱱᱤᱨᱵᱟᱪᱚᱱ ᱢᱚᱱᱰᱚᱞᱤ ᱠᱟᱱᱟ᱾ ᱛᱚ ᱚᱸᱰᱮ ᱥᱟᱱᱛᱟᱲ ᱠᱮᱱᱰᱤᱰᱮᱴ ᱵᱟᱝ ᱵᱚᱱ ᱮᱢᱟ ᱠᱚ ᱠᱟᱱᱟ, ᱪᱷᱟᱹᱛᱤᱠ ᱵᱚᱱ ᱮᱢᱟ ᱠᱚ ᱠᱟᱱᱟ᱾ ᱛᱚᱵᱮ ᱫᱚ ᱪᱷᱟᱹᱛᱤᱠ ᱟᱹᱰᱤᱜᱟᱱ ᱠᱚ ᱢᱮᱥᱟ ᱟᱠᱟᱱᱟ ᱡᱮᱮᱢᱮᱢ ᱥᱟᱞᱟᱜ᱾ ᱛᱚᱵᱮ ᱫᱚ ᱚᱸᱰᱮ ᱱᱚᱜᱼᱚᱭ ᱱᱚᱣᱟ ᱠᱚ ᱧᱮᱞ ᱠᱟᱛᱮᱫ ᱜᱮ ᱤᱧ ᱫᱚ ᱟᱭᱢᱟ ᱜᱟᱱ ᱰᱟᱣᱩᱴ ᱨᱤᱧ ᱛᱟᱦᱮᱱᱟ, ᱟᱹᱰᱤ ᱜᱟᱱ ᱰᱟᱣᱩᱴ ᱨᱤᱧ ᱛᱟᱦᱮᱱᱟ ᱡᱮ ᱡᱮᱮᱢᱮᱢ ᱫᱚ ᱥᱟᱹᱨᱤᱜᱮ ᱥᱟᱱᱛᱟᱲ ᱯᱟᱨᱴᱤ ᱥᱮ ᱪᱷᱟᱹᱛᱤᱠ ᱯᱟᱨᱴᱤ ᱠᱟᱱᱟ᱾ ᱟᱹᱰᱤ ᱜᱟᱱ ᱦᱚᱲ ᱪᱷᱟᱹᱛᱤᱠ ᱦᱚᱲ ᱢᱮᱱᱟᱜ ᱠᱚᱣᱟ ᱢᱮᱥᱟ ᱨᱮ᱾ ᱛᱚ ᱟᱨ ᱵᱚᱱ ᱞᱟᱹᱭᱟ ᱟᱵᱚ ᱫᱚ ᱥᱟᱱᱛᱟᱲ ᱯᱟᱨᱴᱤ ᱠᱟᱱᱟ ᱵᱚᱱ, ᱡᱮᱮᱢᱮᱢ ᱫᱚ ᱥᱟᱱᱛᱟᱲ ᱯᱟᱨᱴᱤ, ᱢᱮᱱᱠᱷᱟᱱ ᱵᱟᱝ, ᱚᱸᱰᱮ ᱪᱷᱟᱹᱛᱤᱠ ᱦᱚᱲ ᱚᱸᱰᱮ ᱡᱚᱭᱮᱱ ᱠᱟᱛᱮᱫ ᱩᱱᱠᱩ ᱮᱢᱮᱞᱮ ᱴᱤᱠᱚᱴ ᱠᱚ ᱧᱟᱢᱮᱜᱼᱟ᱾ ᱚᱱᱟ ᱠᱮᱥ ᱨᱮ ᱥᱟᱱᱛᱟᱲ ᱦᱚᱲ ᱦᱚᱸ ᱢᱮᱱᱟᱜ ᱠᱟᱜ ᱠᱚᱣᱟ, ᱢᱮᱱᱠᱷᱟᱱ ᱮᱢᱮᱞᱮ ᱴᱤᱠᱚᱴ ᱫᱚ ᱵᱟᱝ ᱠᱚ ᱧᱟᱢᱮᱜᱼᱟ ᱚᱱᱟ ᱡᱟᱦᱟᱸ ᱱᱤᱨᱵᱟᱪᱚᱱ ᱢᱚᱱᱰᱚᱞ ᱨᱮ᱾ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱝᱠᱟ ᱴᱟᱢᱟᱠ ᱛᱩᱢᱫᱟᱜ ᱨᱩ ᱟᱛᱮᱫ ᱣᱮᱞᱠᱟᱢ ᱟᱹᱜᱩ ᱠᱚᱣᱟ ᱵᱚᱱ ᱱᱮᱛᱟ ᱢᱚᱱᱛᱨᱤ ᱟᱵᱚ ᱴᱚᱞᱟ ᱵᱷᱤᱛᱤᱨ ᱛᱮ, ᱢᱮᱱᱠᱷᱟᱱ ᱪᱷᱟᱹᱛᱤᱠ ᱦᱚᱲ ᱫᱚ ᱟᱵᱚ ᱵᱟᱝ ᱠᱚ ᱣᱮᱞᱠᱟᱢ ᱤᱫᱤ ᱵᱚᱱᱟ᱾ ᱱᱚᱜᱼᱚᱭ ᱱᱚᱣᱟ ᱠᱚ ᱧᱮᱞᱛᱮ ᱟᱹᱰᱤ ᱫᱩᱠ ᱵᱩᱡᱷᱟᱹᱜᱼᱟ, ᱟᱹᱰᱤ ᱫᱩᱠ ᱵᱩᱡᱷᱟᱹᱜᱼᱟ᱾ ᱨᱮᱸᱜᱮᱡ ᱦᱚᱲ ᱫᱚ ᱨᱮᱸᱜᱮᱡ ᱦᱚᱲ ᱞᱮᱠᱟᱜᱮ ᱟᱹᱰᱤ ᱥᱮᱫᱟᱭ ᱠᱷᱚᱱ ᱢᱮᱱᱟᱜ ᱵᱚᱱᱟ, ᱪᱮᱫ ᱦᱚᱸ ᱵᱟᱝ ᱰᱮᱵᱷᱞᱚᱯ ᱦᱩᱭᱩᱜ ᱠᱟᱱᱟ, ᱢᱮᱱᱠᱷᱟᱱ ᱱᱮᱛᱟ ᱢᱚᱱᱛᱨᱤ ᱫᱚᱠᱚ ᱠᱤᱥᱟᱹᱬ ᱤᱫᱤᱜ ᱠᱟᱱᱟ, ᱠᱤᱥᱟᱹᱬ ᱪᱮᱛᱟᱱ ᱠᱤᱥᱟᱹᱬ᱾ ᱟᱠᱚ ᱴᱷᱮᱱ ᱡᱟᱦᱟᱸ ᱛᱤᱱᱟᱹᱜ ᱥᱚᱢᱯᱚᱛᱤ ᱦᱮᱱᱟᱜᱼᱟ ᱚᱱᱟ ᱵᱟᱝ ᱠᱚ ᱮᱢᱟ ᱵᱚᱱ ᱠᱟᱱᱟ᱾ ᱡᱩᱫᱤ ᱦᱚᱸ ᱥᱚᱨᱠᱟᱨᱟᱜ ᱯᱩᱭᱥᱟᱹ ᱦᱤᱡᱩᱜ ᱠᱟᱱᱟ ᱠᱟᱹᱢᱤ ᱵᱟᱠᱷᱨᱟ, ᱚᱱᱟ ᱦᱚᱸ ᱠᱟᱹᱢᱤ ᱨᱮ ᱵᱟᱝ ᱠᱚ ᱞᱟᱜᱟᱣᱮᱫᱼᱟ᱾ ᱟᱹᱰᱤ ᱫᱩᱠ ᱵᱩᱡᱷᱟᱹᱜᱼᱟ᱾ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱴᱟᱣᱩᱱ ᱨᱮ ᱰᱮᱵᱷᱞᱚᱯ ᱵᱟᱠᱷᱨᱟ ᱟᱭᱢᱟ ᱜᱟᱱ ᱠᱚ ᱠᱟᱹᱢᱤᱭᱟ, ᱢᱮᱱᱠᱷᱟᱱ ᱟᱹᱛᱩ ᱫᱤᱥᱚᱢ ᱰᱮᱵᱷᱞᱚᱯ ᱵᱟᱠᱷᱨᱟ ᱫᱚ ᱵᱟᱝ ᱠᱚ ᱠᱟᱹᱢᱤᱭᱟ᱾ ᱟᱹᱰᱤ ᱫᱩᱠ ᱵᱩᱡᱷᱟᱹᱜᱼᱟ, ᱮᱡᱩᱠᱮᱥᱚᱱ ᱥᱤᱥᱴᱮᱢ ᱤᱱᱠᱟᱹ ᱜᱮ ᱢᱮᱱᱟᱜᱼᱟ, ᱮᱡᱩᱠᱮᱥᱚᱱ ᱵᱟᱝ ᱰᱮᱵᱷᱞᱚᱯᱚᱜ ᱠᱟᱱᱟ, ᱟᱵᱚ ᱫᱚ ᱢᱩᱨᱩᱠ ᱨᱮᱜᱮ ᱵᱚᱱ ᱛᱟᱦᱮᱱ ᱠᱟᱱᱟ, ᱟᱵᱚ ᱫᱚ ᱚᱱᱠᱟ ᱵᱷᱤᱠᱟᱨᱤ ᱠᱟᱛᱮᱫ ᱜᱮᱠᱚ ᱥᱟᱡᱟᱣᱮᱫ ᱵᱚᱱᱟ, ᱟᱵᱚ ᱫᱚ ᱢᱟᱜᱽᱱᱟ ᱡᱤᱱᱤᱥ ᱠᱚ ᱮᱢ ᱮᱢ ᱛᱮᱠᱚ ᱢᱟᱜᱽᱱᱟ ᱪᱟᱵᱟᱭᱮᱫ ᱵᱚᱱᱟ᱾ ᱟᱵᱚ ᱫᱚ ᱛᱤᱥ ᱨᱮᱦᱚᱸ ᱟᱵᱚ ᱛᱮ ᱡᱮ ᱢᱤᱫᱴᱟᱝ ᱡᱟᱦᱟᱱᱟᱜ ᱪᱤᱠᱟᱹᱭᱟ, ᱚᱱᱟ ᱩᱭᱦᱟᱹᱨ ᱵᱷᱟᱵᱽᱱᱟ ᱵᱚᱱ ᱦᱤᱲᱤᱧᱮᱜᱼᱟ, ᱦᱤᱲᱤᱧ ᱦᱚᱪᱚᱭᱮᱫ ᱵᱚᱱᱟ ᱠᱚ᱾ ᱟᱹᱰᱤ ᱫᱩᱠ ᱵᱩᱡᱷᱟᱹᱜ ᱠᱟᱱᱟ, ᱱᱚᱜᱼᱚᱭ ᱱᱚᱝᱠᱟ ᱨᱮᱸᱜᱮᱡ ᱦᱚᱲ ᱡᱩᱫᱤ ᱠᱚ ᱛᱤᱸᱜᱩᱱ ᱠᱟᱱᱟ, ᱡᱟᱦᱟᱸᱭ ᱥᱣᱟᱫᱷᱤᱱ ᱠᱮᱱᱰᱤᱰᱮᱴ ᱟᱨ ᱵᱟᱝ ᱯᱟᱨᱴᱤ ᱯᱟᱥᱴᱟ ᱠᱷᱚᱱ, ᱩᱱᱠᱩ ᱫᱚ ᱵᱟᱝ ᱵᱚᱱ ᱥᱟᱯᱳᱨᱴᱮᱫ ᱠᱚᱣᱟ᱾ ᱡᱟᱦᱟᱸᱭ ᱠᱤᱥᱟᱹᱬ ᱦᱚᱲᱮ ᱛᱤᱸᱜᱩᱱ ᱠᱟᱱᱟ, ᱱᱮᱛᱟ ᱢᱚᱱᱛᱨᱤ, ᱡᱟᱦᱟᱸᱭ ᱠᱟᱹᱴᱤᱡ ᱴᱟᱠᱟ ᱯᱩᱭᱥᱟᱹ ᱮᱢᱟᱜ ᱵᱚᱱᱟᱭ, ᱯᱟᱹᱨᱣᱟᱹᱭ ᱮᱢᱟᱜ ᱵᱚᱱᱟᱭ, ᱦᱟᱺᱰᱤ ᱮᱢᱟᱜ ᱵᱚᱱᱟᱭ, ᱩᱱᱤ ᱜᱮᱵᱚᱱ ᱥᱟᱯᱳᱨᱴᱮ ᱠᱟᱱᱟ, ᱩᱱᱤ ᱜᱮ ᱵᱷᱳᱴ ᱵᱚᱱ ᱮᱢᱟᱭ ᱠᱟᱱᱟ᱾ ᱟᱹᱰᱤ ᱫᱩᱠ ᱵᱩᱡᱷᱟᱹᱜᱼᱟ ᱱᱚᱜᱼᱚᱭ ᱱᱚᱣᱟ ᱠᱚ ᱥᱤᱪᱩᱭᱮᱥᱚᱱ ᱧᱮᱞ ᱠᱟᱛᱮᱫ᱾ ᱥᱟᱹᱨᱤᱜᱮ ᱵᱚᱭᱦᱟ ᱢᱤᱥᱤ ᱠᱚ, ᱠᱤᱥᱟᱹᱬ ᱦᱚᱲ ᱫᱚ ᱛᱤᱱᱟᱹᱜ ᱵᱚᱱ ᱠᱤᱥᱟᱹᱬ ᱠᱚᱣᱟ? ᱨᱮᱸᱜᱮᱡ ᱦᱚᱲ ᱢᱤᱢᱤᱫ ᱫᱷᱟᱣ ᱪᱟᱱᱥ ᱵᱚᱱ ᱮᱢᱟ ᱠᱚᱢᱟ᱾ ᱟᱨ ᱦᱟᱺᱰᱤ ᱯᱟᱹᱨᱣᱟᱹ ᱛᱮᱫᱚ ᱛᱤᱱᱟᱹᱜ ᱵᱚᱱ ᱟᱹᱠᱷᱨᱤᱧᱚᱜᱼᱟ? ᱢᱤᱢᱤᱫ ᱫᱷᱟᱣ ᱱᱚᱣᱟ ᱟᱯᱮᱭᱟᱜ ᱫᱤᱞ ᱡᱟᱦᱟᱸ ᱢᱮᱱᱟᱜ ᱠᱟᱜᱼᱟ, ᱟᱯᱮᱭᱟᱜ ᱦᱨᱤᱫᱚᱭ ᱡᱟᱦᱟᱸ ᱢᱮᱱᱟᱜ ᱠᱟᱜᱼᱟ, ᱚᱱᱟ ᱦᱚᱸ ᱢᱤᱢᱤᱫ ᱫᱷᱟᱣ ᱠᱩᱠᱞᱤᱜ ᱛᱟᱵᱚᱱ ᱯᱮ, ᱪᱮᱫ ᱤᱧ ᱡᱟᱦᱟᱸᱭ ᱦᱚᱲ ᱵᱷᱳᱴᱤᱧ ᱮᱢᱟᱭ ᱠᱟᱱᱟ, ᱥᱟᱹᱨᱤᱜᱮ ᱴᱷᱤᱠ ᱵᱷᱳᱴᱤᱧ ᱮᱢᱟᱭ ᱠᱟᱱᱟ ᱛᱚ? ᱱᱩᱭ ᱦᱚᱲ ᱵᱷᱳᱴᱤᱧ ᱮᱢᱟᱭ ᱠᱷᱟᱱ ᱤᱧᱟᱹᱜ ᱫᱩᱠᱮ ᱵᱩᱡᱷᱟᱹᱣ ᱫᱟᱲᱮᱭᱟᱜᱼᱟᱭ ᱛᱚ? ᱤᱧᱟᱹᱜ ᱚᱲᱟᱜ ᱫᱩᱣᱟᱹᱨ ᱠᱮᱴᱮᱡ ᱥᱟᱞᱟᱜ ᱛᱮ ᱤᱧ ᱨᱮᱱ ᱜᱤᱫᱽᱨᱟᱹ ᱚᱞ ᱯᱟᱲᱦᱟᱣ ᱛᱮ ᱥᱤᱠᱷᱱᱟᱹᱛ ᱦᱚᱪᱚ ᱫᱟᱲᱮᱭᱟᱠᱚᱣᱟᱭ ᱛᱚ? ᱚᱞ ᱯᱟᱲᱦᱟᱣ ᱛᱮ ᱥᱤᱠᱷᱱᱟᱹᱛ ᱥᱟᱞᱟᱜ ᱛᱮ ᱤᱧ ᱨᱮᱱ ᱜᱤᱫᱽᱨᱟᱹ ᱪᱟᱹᱠᱨᱤ ᱮᱢ ᱫᱟᱲᱮᱭᱟᱠᱚᱣᱟᱭ ᱛᱚ? ᱡᱩᱫᱤ ᱪᱟᱹᱠᱨᱤ ᱢᱤᱢᱤᱫᱴᱟᱝ ᱚᱲᱟᱜ ᱨᱮᱠᱚ ᱠᱚᱨᱟᱣᱟ ᱥᱮ, ᱨᱮᱸᱜᱮᱡ ᱦᱚᱲ ᱢᱮᱱᱛᱮ ᱫᱚ ᱵᱟᱵᱚᱱ ᱞᱮᱠᱷᱟᱜᱼᱟ᱾ ᱟᱨ ᱟᱵᱚ ᱡᱟᱦᱟᱸ ᱵᱷᱚᱛᱟ ᱠᱚᱠᱚᱭ ᱵᱚᱱ ᱪᱟᱞᱟᱜ ᱠᱟᱱᱟ, ᱪᱟᱣᱞᱮ ᱟᱹᱜᱩ ᱵᱚᱱ ᱪᱟᱞᱟᱜ ᱠᱟᱱᱟ, ᱚᱱᱟ ᱦᱚᱸ ᱫᱚᱨᱠᱟᱨ ᱵᱟᱝᱟ᱾ ᱡᱩᱫᱤ ᱟᱵᱚ ᱚᱲᱟᱜ ᱦᱚᱲ ᱜᱮᱠᱚ ᱪᱟᱹᱠᱨᱤᱭᱟ, ᱛᱚᱵᱮ ᱫᱚ ᱩᱱᱠᱩᱣᱟᱜ ᱴᱟᱠᱟ ᱯᱩᱭᱥᱟᱹ ᱛᱮᱜᱮ ᱟᱵᱚ ᱫᱚᱵᱚᱱ ᱟᱹᱥᱩᱞ ᱫᱟᱲᱮᱭᱟᱜᱼᱟ᱾ ᱡᱩᱫᱤ ᱤᱧᱤᱡ ᱦᱚᱯᱚᱱᱮ ᱪᱟᱹᱠᱨᱤᱭᱟ ᱠᱤ ᱦᱚᱯᱚᱱ ᱮᱨᱟᱭ ᱪᱟᱹᱠᱨᱤᱭᱟ, ᱱᱤᱦᱟᱹᱛᱤ ᱩᱱᱤᱭᱟᱜ ᱴᱟᱠᱟ ᱯᱩᱭᱥᱟᱹ ᱛᱮᱜᱮ ᱤᱧ ᱵᱷᱟᱹᱜᱤ ᱨᱤᱧ ᱪᱚᱲᱟᱜᱼᱟ᱾ ᱢᱮᱱᱠᱷᱟᱱ ᱚᱱᱟ ᱫᱚ ᱵᱟᱭ ᱦᱩᱭᱩᱜ ᱠᱟᱱᱟ᱾ ᱟᱵᱚ ᱚᱱᱟ ᱵᱟᱝ ᱵᱚᱱ ᱠᱚᱨᱟᱣᱮᱫᱼᱟ᱾ ᱟᱨ ᱟᱵᱚ ᱠᱤᱥᱟᱹᱬ ᱦᱚᱲ ᱵᱷᱳᱴ ᱵᱚᱱ ᱮᱢᱟ ᱠᱚ ᱠᱟᱱᱟ, ᱵᱷᱳᱴ ᱵᱚᱱ ᱟᱹᱠᱷᱨᱤᱧᱮᱜᱼᱟ ᱦᱟᱺᱰᱤ ᱯᱟᱹᱨᱣᱟᱹ ᱛᱮ᱾ ᱚᱱᱟ ᱠᱷᱟᱹᱛᱤᱨ ᱟᱵᱚᱣᱟᱜ ᱚᱵᱚᱥᱛᱟ ᱫᱚ ᱟᱹᱰᱤ ᱫᱤᱱ ᱠᱷᱚᱱ, ᱟᱹᱰᱤ ᱥᱮᱫᱟᱭ ᱠᱷᱚᱱ ᱱᱤᱝᱠᱟᱹ ᱜᱮ ᱢᱮᱱᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱟᱭᱢᱟ ᱜᱟᱱ ᱠᱟᱛᱷᱟᱧ ᱞᱟᱹᱭ ᱥᱚᱫᱚᱨ ᱠᱮᱜᱼᱟ, ᱢᱚᱱᱮ ᱨᱮ ᱛᱟᱦᱮᱸ ᱠᱟᱱᱟ᱾ ᱚᱠᱚᱭ ᱴᱷᱤᱠ ᱦᱟᱸᱜ ᱯᱮ ᱵᱩᱡᱷᱟᱹᱣ ᱠᱷᱟᱱ ᱢᱟ ᱵᱮᱥ ᱠᱟᱛᱷᱟ, ᱚᱠᱚᱭ ᱡᱩᱫᱤ ᱵᱟᱹᱲᱤᱡ ᱯᱮ ᱵᱩᱡᱷᱟᱹᱣᱮᱜᱼᱟ, ᱚᱱᱟ ᱵᱟᱠᱷᱨᱟ ᱦᱚᱸ ᱤᱧ ᱫᱚ ᱤᱠᱟᱹᱧ ᱠᱷᱚᱡᱚᱜ ᱠᱟᱱᱟ᱾ ᱵᱟᱹᱲᱤᱡ ᱟᱞᱚ ᱯᱮ ᱢᱚᱱᱮᱭᱟ, ᱢᱚᱱᱮ ᱵᱷᱤᱛᱤᱨ ᱨᱮ ᱛᱟᱦᱮᱸ ᱠᱟᱱᱟ, ᱚᱱᱟ ᱠᱟᱛᱷᱟᱧ ᱞᱟᱹᱭ ᱥᱚᱫᱚᱨ ᱠᱮᱜᱼᱟ᱾ ᱴᱷᱤᱠ ᱵᱷᱩᱞ ᱟᱯᱮ ᱵᱤᱪᱟᱹᱨ ᱛᱟᱵᱚᱱ ᱯᱮ ᱟᱨ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾